ᱡᱮ ᱠᱩᱠᱞᱤ ᱵᱤᱱᱟ, ᱠᱩᱞᱤ ᱠᱚ ᱫᱚᱦᱚ ᱵᱤᱱᱟ, ᱱᱚᱣᱟ ᱠᱟᱛᱷᱟ ᱜᱮ ᱡᱮ ᱵᱷᱟᱨᱚᱛ ᱥᱚᱨᱮᱱᱟᱜ ᱩᱱᱩᱵᱷᱤᱞ ᱜᱟᱭᱤᱰ ᱵᱳᱭ ᱨᱮᱫᱚ ᱱᱚᱣᱟ ᱱᱚᱣᱟ ᱢᱮᱱᱟᱜᱼᱟ ᱥᱟᱱᱛᱟᱲᱟᱜ ᱟᱹᱨᱤᱪᱟᱹᱞᱤ᱾ ᱜᱚᱢᱠᱮ, ᱱᱚᱣᱟ ᱵᱩᱡᱷᱟᱹᱣ ᱵᱤᱱ, ᱪᱮᱫᱟᱜ ᱞᱮ ᱡᱤᱛᱠᱟᱹᱨ ᱫᱟᱲᱮᱭᱟᱜᱼᱟ? ᱱᱚᱣᱟ ᱯᱨᱚᱥᱱᱚ ᱫᱚᱵᱤᱱ ᱫᱚᱦᱚ ᱠᱮᱫ ᱛᱮᱞᱤᱧ ᱞᱟᱹᱭᱫᱟ ᱡᱮ ᱟᱞᱮ ᱫᱚᱞᱮ ᱯᱨᱚᱥᱱᱚ ᱩᱛᱛᱚᱨ ᱞᱮ ᱥᱟᱢᱟᱝ ᱠᱟᱫᱟ, ᱱᱚᱜᱼᱚᱭ ᱛᱟᱦᱞᱮ ᱩᱛᱛᱚᱨ᱾ ᱟᱨ ᱟᱯᱮᱭᱟᱜ ᱢᱟ ᱯᱨᱚᱥᱱᱚ ᱦᱚᱸ ᱟᱯᱮ ᱴᱷᱮᱱ ᱜᱮ, ᱩᱛᱛᱚᱨ ᱦᱚᱸ ᱟᱯᱮ ᱴᱷᱮᱱ, ᱚᱞ ᱫᱚ ᱵᱟᱹᱱᱩᱜᱼᱟ᱾ ᱚᱱᱟ ᱠᱷᱟᱹᱞᱤ ᱢᱟᱨᱮ ᱥᱤᱥᱴᱮᱢ, ᱢᱟᱨᱮ ᱥᱤᱥᱴᱮᱢ ᱯᱮ ᱞᱟᱹᱭᱟ᱾ ᱟᱫᱚ ᱛᱟᱦᱞᱮ ᱦᱚᱲ ᱤᱱᱴᱮᱞᱤᱡᱮᱱᱴ ᱡᱟᱦᱟᱸᱭ ᱵᱩᱫᱽᱫᱷᱤᱢᱟᱱ ᱱᱟᱣᱟ ᱡᱮᱱᱟᱨᱮᱥᱚᱱ, ᱩᱱᱤ ᱢᱟ ᱚᱞᱟᱜ ᱮ ᱯᱟᱹᱛᱭᱟᱹᱣᱟᱜᱼᱟᱭ ᱥᱮ ᱚᱱᱟ ᱢᱚᱪᱟ ᱠᱟᱛᱷᱟ ᱮ ᱯᱟᱹᱛᱭᱟᱹᱣᱟᱜᱼᱟ? ᱱᱚᱣᱟ ᱟᱹᱵᱤᱱ ᱜᱮ ᱵᱤᱪᱟᱹᱨ ᱵᱤᱱ᱾ ᱟᱹᱞᱤᱧ ᱚᱱᱟ ᱯᱟᱹᱛᱭᱟᱹᱣ ᱜᱮ ᱢᱮᱱᱟᱜᱼᱟ ᱡᱮ ᱟᱞᱮᱭᱟᱜ ᱱᱚᱣᱟ ᱫᱚᱥᱟᱨ ᱦᱤᱞᱳᱜ ᱥᱚᱴᱷᱤᱠᱚᱜᱼᱟ ᱱᱚᱣᱟ ᱜᱮ, ᱠᱟᱨᱚᱱ ᱚᱞ ᱢᱮᱱᱟᱜᱼᱟ᱾ ᱟᱨ ᱡᱤᱱᱤᱥ ᱫᱚ ᱚᱞ ᱵᱟᱹᱱᱩᱜ ᱛᱮᱜᱮ ᱚᱱᱟ ᱠᱤᱱᱛᱩ ᱫᱷᱤᱨᱮ ᱫᱷᱤᱨᱮ ᱢᱩᱪᱟᱹᱫᱚᱜᱼᱟ᱾ ᱡᱮᱢᱚᱱ ᱟᱹᱰᱤ ᱠᱤᱪᱷᱩ ᱟᱵᱚ ᱵᱚᱫᱚᱞ ᱠᱟᱫᱟ ᱵᱚ ᱥᱮ ᱵᱟᱝ? ᱟᱵᱚᱣᱟᱜ ᱵᱤᱦᱟᱹ ᱵᱟᱯᱞᱟ ᱨᱮ ᱟᱹᱞᱤᱧ ᱧᱮᱞ ᱫᱟ, ᱟᱹᱰᱤ ᱨᱚᱠᱚᱢ ᱵᱤᱦᱟᱹ ᱵᱟᱯᱞᱟ ᱨᱮ ᱵᱚᱫᱚᱞ ᱟᱠᱟᱱᱟ᱾ ᱪᱮᱫᱟᱜ ᱵᱚᱫᱚᱞ ᱟᱠᱟᱱᱟ? ᱱᱚᱣᱟ ᱡᱚᱛᱚ ᱡᱟᱭᱜᱟ ᱨᱮ ᱢᱟᱨᱮ ᱥᱤᱥᱴᱮᱢ ᱠᱚ ᱛᱟᱦᱮᱸ ᱠᱟᱱᱟ᱾ ᱵᱤᱦᱟᱹ ᱵᱟᱯᱞᱟ ᱨᱮ ᱱᱤᱛᱚᱜ ᱫᱚ ᱟᱵᱚ ᱡᱮᱢᱚᱱ ᱥᱚᱢᱚᱭ ᱨᱮ ᱱᱟᱹᱭᱦᱟᱹᱨ ᱢᱟᱱᱮ ᱛᱚᱨᱚᱯ ᱠᱷᱚᱱ ᱠᱳᱱᱳ ᱨᱚᱠᱚᱢ ᱥᱟᱦᱟᱡᱽᱡᱚ ᱵᱟᱵᱚ ᱧᱟᱢ ᱜᱮᱭᱟ᱾ ᱵᱟᱭᱨᱮ ᱨᱮᱜᱮ ᱵᱚ, ᱢᱟᱱᱮ ᱵᱟᱯᱞᱟ ᱥᱚᱢᱚᱭ ᱠᱚᱲᱟᱭ ᱪᱟᱞᱟᱜᱼᱟ, ᱩᱞ ᱫᱟᱹᱲᱮ ᱵᱟᱯᱞᱟᱭᱮᱭᱟ, ᱚᱱᱟ ᱠᱟᱛᱮ ᱦᱟᱱᱮ ᱵᱟᱭᱨᱮ ᱨᱮᱜᱮ ᱛᱟᱦᱮᱱᱟᱭ, ᱠᱟᱹᱢᱤ ᱠᱟᱛᱮ ᱚᱸᱰᱮ ᱜᱮ ᱡᱚᱢ ᱢᱮ ᱧᱩᱭ ᱢᱮ, ᱟᱨ ᱪᱮᱫ ᱪᱤᱠᱟᱹᱭ ᱫᱟᱠᱚ? ᱥᱤᱥᱴᱮᱢ ᱵᱚᱫᱚᱞ ᱠᱟᱱᱟ ᱜᱚᱢᱠᱮ, ᱚᱠᱟᱨᱮ ᱵᱟᱹᱱᱩᱜ ᱵᱟᱝ ᱵᱚᱫᱚᱞ ᱠᱟᱱᱟ᱾ ᱱᱤᱛᱚᱜ ᱠᱩᱲᱤ ᱟᱹᱛᱩ ᱛᱮ ᱱᱤᱛᱚᱜ ᱤᱧ ᱡᱚᱛᱚᱧ ᱚᱱᱟ ᱵᱮᱵᱚᱥᱛᱷᱟ ᱟᱠᱟᱱᱟ, ᱠᱳᱱᱳ ᱪᱟᱯ ᱵᱟᱹᱱᱩᱜᱼᱟ᱾ ᱡᱚᱛᱚ ᱦᱤᱡᱩᱜ ᱠᱟᱱᱟ᱾ ᱠᱤᱱᱛᱩ ᱚᱸᱰᱮ ᱢᱟ ᱢᱟᱨᱮ ᱥᱤᱥᱴᱮᱢ ᱦᱚᱲ ᱵᱟᱠᱚ ᱵᱤᱨᱳᱫᱮᱫ ᱫᱚ᱾ ᱛᱟᱦᱚᱞᱮ ᱟᱹᱵᱤᱱ ᱮᱵᱟᱨ ᱵᱤᱪᱟᱹᱨ ᱵᱤᱱ, ᱱᱟᱣᱟ ᱥᱤᱥᱴᱮᱢ ᱛᱮᱜᱮ ᱡᱚᱛᱚ ᱪᱟᱵᱟᱜᱼᱟ ᱜᱚᱢᱠᱮ᱾ ᱱᱤᱛᱚᱜ ᱟᱹᱵᱤᱱ ᱠᱤᱪᱷᱩ ᱠᱷᱮᱛᱨᱮ ᱵᱤᱱ ᱟᱴᱚᱠ ᱫᱟᱲᱮᱭᱟᱜᱼᱟ, ᱠᱤᱱᱛᱩ ᱥᱚᱵ ᱡᱚᱛᱚ ᱠᱤᱪᱷᱩ ᱵᱟᱭ ᱵᱚᱫᱚᱞᱚᱜᱼᱟ᱾ ᱵᱚᱫᱚᱞ, ᱥᱚᱢᱟᱡᱽ ᱵᱚᱫᱚᱞᱚᱜ ᱠᱟᱱᱟ, ᱪᱤᱨᱚ ᱫᱤᱱ ᱡᱚᱛᱚ ᱪᱟᱞᱟᱜ ᱠᱟᱱᱟ᱾ ᱟᱫᱚ ᱞᱟᱹᱭ ᱵᱤᱱ, ᱟᱹᱵᱤᱱ ᱪᱮᱫ ᱵᱤᱱ ᱞᱟᱹᱭᱫᱟ? ᱟᱹᱵᱤᱱ ᱱᱤᱛᱚᱜ ᱵᱤᱱ ᱨᱚᱲ ᱠᱮᱜᱼᱟ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱜᱼᱟ, ᱴᱷᱤᱠᱟ? ᱦᱮᱸ, ᱴᱷᱤᱠ ᱜᱮᱭᱟ, ᱟᱫᱚ ᱦᱮᱸ᱾ ᱴᱷᱤᱠᱟ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱜᱼᱟ᱾ ᱱᱤᱛᱚᱜ ᱫᱟᱭᱟ ᱠᱟᱛᱮ ᱟᱹᱵᱤᱱ 5 ᱢᱤᱱᱤᱴ ᱜᱟᱱ ᱟᱹᱞᱤᱧᱟᱜ ᱠᱟᱛᱷᱟ ᱟᱸᱡᱚᱢ ᱵᱤᱱ, ᱴᱷᱤᱠᱟ? ᱛᱟᱞᱟᱨᱮ ᱟᱞᱚᱵᱤᱱ ᱨᱚᱲᱟ, ᱴᱷᱤᱠᱟ? ᱧᱮᱞ ᱵᱤᱱ, ᱟᱵᱚ ᱡᱟᱦᱟᱸ ᱵᱚᱱ ᱠᱟᱹᱢᱤ ᱠᱟᱱᱟ, ᱟᱵᱚᱣᱟᱜ ᱩᱭᱦᱟᱹᱨ ᱵᱟᱭ ᱛᱩᱞᱟᱹᱜᱼᱟ᱾ ᱟᱹᱵᱤᱱ ᱵᱷᱤᱱᱟᱹ ᱞᱮᱠᱟ ᱵᱤᱱ ᱩᱭᱦᱟᱹᱨᱮᱜᱼᱟ, ᱟᱹᱞᱤᱧᱟᱜ ᱩᱭᱦᱟᱹᱨ ᱵᱷᱤᱱᱟᱹ ᱞᱮᱠᱟ᱾ ᱚᱱᱟ ᱞᱟᱹᱜᱤᱫ ᱛᱮ ᱟᱵᱚ ᱵᱷᱤᱛᱤᱨ ᱨᱮᱫᱚ ᱛᱤᱥ ᱦᱚᱸ ᱡᱩᱢᱤᱫ ᱵᱟᱭ ᱦᱩᱭ ᱫᱟᱲᱮᱭᱟᱜᱼᱟ᱾ 1 ᱱᱚᱢᱵᱚᱨ ᱠᱟᱛᱷᱟ, ᱱᱚᱣᱟ ᱫᱚ ᱟᱹᱵᱤᱱ ᱫᱚ ᱯᱩᱨᱟᱹ ᱮᱠᱫᱚᱢ ᱱᱚᱣᱟ ᱫᱚ ᱛᱚᱞ ᱴᱷᱤᱠ ᱠᱟᱜ ᱵᱤᱱ᱾ ᱩᱭᱦᱟᱹᱨ ᱵᱟᱞᱟᱝ ᱢᱤᱫ ᱫᱟᱲᱮᱭᱟᱜ ᱠᱷᱟᱡ ᱫᱚ ᱟᱞᱟᱝ ᱛᱤᱥ ᱦᱚᱸ ᱵᱟᱞᱟᱝ ᱡᱩᱢᱤᱫ ᱫᱟᱲᱮᱭᱟᱜᱼᱟ᱾ ᱡᱩᱢᱤᱫᱚᱜ ᱞᱟᱹᱜᱤᱫ ᱫᱚ ᱢᱤᱫᱴᱤᱡ ᱠᱟᱱᱟ, ᱟᱵᱚᱣᱟᱜ ᱩᱭᱦᱟᱹᱨ ᱢᱤᱫ ᱦᱩᱭᱩᱜ᱾ ᱩᱭᱦᱟᱹᱨ ᱫᱚ ᱚᱸᱰᱮ ᱵᱚᱱ ᱢᱤᱫ ᱫᱟᱲᱮᱭᱟᱜᱼᱟ, ᱟᱨ ᱢᱤᱫ ᱞᱮᱠᱟᱱ ᱦᱚᱲ ᱵᱚᱱ ᱢᱤᱫ ᱫᱟᱲᱮᱭᱟᱜᱼᱟ, ᱢᱤᱫ ᱠᱮᱴᱟᱜᱚᱨᱤ ᱦᱚᱲ ᱵᱚᱱ ᱢᱤᱫ ᱫᱟᱲᱮᱭᱟᱜᱼᱟ, ᱡᱟᱦᱟᱸ ᱨᱮ ᱟᱵᱚ ᱢᱤᱫ ᱚᱪᱚ ᱨᱮᱱᱟᱜ ᱢᱤᱫᱴᱟᱝ ᱥᱤᱥᱴᱮᱢ ᱢᱮᱱᱟᱜᱼᱟ᱾ ᱥᱤᱥᱴᱮᱢ ᱵᱟᱨᱦᱮ ᱛᱮ ᱟᱹᱵᱤᱱ ᱵᱟᱹᱵᱤᱱ ᱢᱤᱫ ᱫᱟᱲᱮᱭᱟᱜᱼᱟ᱾ ᱱᱚᱣᱟ ᱢᱤᱫᱴᱤᱡ ᱮᱠᱫᱚᱢ ᱱᱚᱣᱟ ᱫᱚ ᱥᱟᱯᱷᱟ ᱥᱟᱹᱯᱷᱤ ᱫᱚᱦᱚ ᱠᱟᱛᱷᱟ ᱠᱟᱱᱟ᱾ ᱱᱚᱣᱟ ᱨᱮᱫᱚ ᱚᱯᱚᱨ ᱨᱮᱱᱟᱜ ᱠᱚᱦᱚᱸ ᱪᱮᱫ ᱦᱚᱸ ᱵᱟᱝ᱾ ᱱᱤᱛᱚᱜ ᱦᱩᱭᱩᱜ ᱠᱟᱱᱟ, ᱚᱱᱟ ᱦᱤᱥᱟᱹᱵ ᱛᱮᱜᱮ ᱟᱹᱞᱤᱧ ᱡᱟᱦᱟᱸ ᱩᱭᱦᱟᱹᱨ ᱞᱤᱧ ᱫᱚᱦᱚᱭᱮᱫᱼᱟ ᱟᱹᱵᱤᱱ ᱴᱷᱮᱱ ᱡᱩᱢᱤᱫᱚᱜ ᱨᱮᱱᱟᱜ, ᱚᱱᱟ ᱩᱭᱦᱟᱹᱨ ᱟᱹᱵᱤᱱ ᱛᱩᱞᱟᱹ ᱯᱟᱹᱭᱞᱟᱹᱭ ᱵᱤᱱ, ᱛᱟᱭᱚᱢ ᱛᱮ, ᱛᱮᱦᱮᱧ ᱫᱚ ᱟᱞᱚᱵᱤᱱ ᱛᱩᱞᱟᱹ ᱯᱟᱹᱭᱞᱟᱹᱭᱟ, ᱟᱹᱵᱤᱱ ᱩᱭᱦᱟᱹᱨ ᱵᱤᱱ, ᱱᱚᱣᱟ ᱛᱮ ᱟᱵᱚ ᱵᱚᱱ ᱡᱩᱢᱤᱫ ᱫᱟᱲᱮᱭᱟᱜᱼᱟ ᱪᱮ ᱵᱟᱝ? ᱪᱮᱫ ᱞᱟᱹᱜᱤᱫ ᱥᱚᱝᱜᱚᱴᱷᱚᱱ ᱛᱮᱫᱚ ᱛᱤᱥ ᱦᱚᱸ ᱵᱟᱵᱚ ᱡᱩᱢᱤᱫ ᱠᱮᱭᱟ᱾ ᱡᱩᱢᱤᱫᱚᱜ ᱨᱮᱱᱟᱜ ᱛᱟᱦᱮᱸ ᱠᱚᱜ ᱠᱷᱟᱡ ᱫᱚ ᱩᱱ ᱫᱤᱱ ᱨᱮᱵᱚᱱ ᱡᱩᱢᱤᱫ ᱠᱚᱜᱼᱟ᱾ 1964 ᱨᱮ ᱟᱥᱮᱠᱟ ᱵᱮᱱᱟᱣ ᱞᱮᱱᱟ, 2003 ᱨᱮ ᱯᱟᱞᱮᱫ ᱥᱮᱸᱜᱮᱞ ᱚᱵᱷᱤᱡᱟᱱ ᱵᱮᱱᱟᱣ ᱞᱮᱱᱟ, ᱟᱨᱦᱚᱸ ᱨᱟᱭᱴᱟᱨᱥ ᱮᱥᱳᱥᱤᱭᱮᱥᱚᱱ ᱠᱚ ᱮᱢᱟᱱ ᱠᱚ ᱩᱱᱠᱩ 1990 ᱨᱮ ᱪᱮ 80 ᱨᱮᱠᱚ ᱵᱮᱱᱟᱣ ᱞᱮᱱᱟ᱾ ᱩᱱᱟᱹᱜ ᱜᱟᱱ ᱥᱚᱝᱜᱚᱴᱷᱚᱱ ᱵᱮᱱᱟᱣ ᱠᱟᱛᱮ ᱥᱚᱝᱜᱚᱴᱷᱚᱱ ᱛᱮᱜᱮ ᱵᱟᱵᱚᱱ ᱡᱩᱢᱤᱫᱚᱜ ᱠᱟᱱᱟ, ᱵᱚᱱ ᱡᱩᱢᱤᱫ ᱠᱚᱜᱼᱟ ᱛᱤᱥ ᱨᱮ? ᱥᱚᱝᱜᱚᱴᱷᱚᱱ ᱛᱮᱫᱚ ᱛᱤᱥ ᱦᱚᱸ ᱵᱟᱵᱚ ᱡᱩᱢᱤᱫ ᱠᱮᱭᱟ᱾ ᱪᱤᱠᱟᱹᱛᱮ ᱥᱚᱝᱜᱚᱴᱷᱚᱱ ᱨᱮᱱᱟᱜ ᱟᱹᱨᱤ, ᱡᱟᱦᱟᱸ ᱱᱟᱦᱟᱜ ᱵᱟᱭᱞᱚ, ᱡᱟᱦᱟᱸ ᱚᱞ ᱛᱚᱞ ᱠᱟᱛᱮ ᱥᱚᱨᱠᱟᱨ ᱴᱷᱮᱱ ᱮᱢ ᱟᱠᱟᱱᱟ, ᱮᱢ ᱚᱵᱡᱮᱠᱴᱤᱵᱷ, ᱚᱱᱟ ᱵᱷᱤᱱᱟᱹ ᱵᱷᱤᱱᱟᱹ᱾ ᱢᱟᱱᱮ ᱩᱭᱦᱟᱹᱨ, ᱚᱠᱟ ᱩᱭᱦᱟᱹᱨ ᱛᱮ ᱟᱯᱮ ᱯᱮ ᱵᱮᱱᱟᱣ ᱟᱠᱟᱫᱟ, ᱚᱱᱟ ᱩᱭᱦᱟᱹᱨ ᱵᱷᱤᱱᱟᱹ ᱜᱮᱭᱟ᱾ ᱡᱟᱦᱟᱸᱭ ᱠᱚ ᱟᱥᱮᱠᱟ ᱠᱚ ᱵᱮᱱᱟᱣ ᱟᱠᱟᱫ ᱪᱮ ᱮᱴᱟᱜ ᱥᱚᱝᱜᱚᱴᱷᱚᱱ ᱠᱚᱣᱟᱜ ᱩᱭᱦᱟᱹᱨ ᱵᱷᱤᱱᱟᱹ ᱜᱮᱭᱟ᱾ ᱚᱱᱟ ᱤᱫᱤ ᱠᱟᱛᱮ ᱩᱭᱦᱟᱹᱨ ᱫᱚ ᱟᱵᱚᱣᱟᱜ ᱵᱟᱭ ᱢᱤᱫ ᱫᱟᱲᱮᱭᱟᱜᱼᱟ᱾ ᱟᱵᱚᱣᱟᱜ ᱫᱚ ᱱᱚᱰᱮ ᱩᱭᱦᱟᱹᱨ ᱢᱤᱫ ᱫᱟᱲᱮᱭᱟᱜᱼᱟ, ᱟᱵᱚ ᱡᱩᱫᱤ ᱢᱤᱫᱴᱤᱡ ᱯᱞᱟᱴᱯᱷᱚᱨᱢ ᱨᱮ ᱢᱤᱫ ᱞᱮᱠᱟᱱ ᱴᱷᱮᱡ ᱵᱚᱱ ᱛᱟᱦᱮᱸ ᱠᱚᱜᱼᱟ, ᱢᱤᱫ ᱡᱟᱭᱜᱟ ᱨᱮᱵᱚᱱ ᱠᱟᱹᱢᱤ ᱠᱚᱜᱼᱟ, ᱡᱟᱦᱟᱸ ᱨᱮ ᱟᱵᱚ ᱩᱭᱦᱟᱹᱨ ᱢᱤᱫᱩᱜ ᱨᱮᱱᱟᱜ ᱢᱤᱫᱴᱟᱝ ᱥᱠᱳᱯ ᱛᱟᱦᱮᱱᱟ ᱪᱮ ᱫᱟᱣ ᱛᱟᱦᱮᱱᱟ, ᱚᱸᱰᱮ ᱩᱭᱦᱟᱹᱨ ᱵᱚᱱ ᱢᱤᱫ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱢᱤᱫᱴᱤᱡ ᱜᱮ ᱡᱟᱭᱜᱟ ᱠᱟᱱᱟ, ᱟᱵᱚᱣᱟᱜ ᱥᱟᱶᱛᱟ, ᱥᱟᱶᱛᱟ ᱨᱮᱱᱟᱜ ᱟᱹᱨᱤ, ᱡᱟᱦᱟᱸ ᱚᱞᱤᱠᱷᱤᱛ ᱥᱤᱥᱴᱮᱢ, ᱡᱟᱦᱟᱸ ᱥᱤᱥᱴᱮᱢ ᱟᱵᱚ ᱱᱤᱛᱚᱜ ᱵᱚᱱ ᱚᱞ ᱠᱳᱞ ᱫᱟᱲᱮᱭᱟᱜᱼᱟ᱾ ᱱᱤᱛᱚᱜ ᱫᱚ ᱚᱞᱚᱜ ᱯᱟᱲᱦᱟᱣ ᱵᱚᱱ ᱪᱮᱫ ᱠᱮᱜᱼᱟ, ᱚᱱᱟ ᱵᱚᱱ ᱚᱞ ᱫᱟᱲᱮᱭᱟᱜᱼᱟ᱾ ᱚᱱᱟ ᱥᱤᱥᱴᱮᱢ ᱨᱮᱜᱮ ᱟᱵᱚ ᱫᱚ ᱢᱤᱫᱴᱤᱡ ᱢᱤᱫ ᱵᱚᱱ ᱩᱭᱦᱟᱹᱨ ᱫᱟᱲᱮᱭᱟᱜᱼᱟ᱾ ᱚᱱᱟ ᱦᱤᱥᱟᱹᱵ ᱛᱮ ᱟᱹᱞᱤᱧ ᱚᱱᱟ ᱥᱤᱥᱴᱮᱢ ᱛᱮ ᱪᱮᱫ ᱞᱮᱠᱟ ᱵᱚᱱ ᱥᱤᱥᱴᱮᱢᱮᱴᱤᱠ ᱵᱷᱟᱵ ᱛᱮᱵᱚᱱ ᱡᱩᱢᱤᱫ ᱫᱟᱲᱮᱭᱟᱜᱼᱟ, ᱚᱱᱟ ᱟᱹᱞᱤᱧ ᱱᱟᱥᱮ ᱠᱟᱛᱷᱟ ᱞᱤᱧ ᱫᱚᱦᱚ ᱧᱚᱜ ᱜᱮᱭᱟ, ᱟᱸᱡᱚᱢ ᱵᱤᱱ᱾ ᱚᱱᱟ ᱫᱚ ᱱᱚᱣᱟ ᱞᱮᱠᱟ, ᱟᱵᱚᱣᱟᱜ ᱥᱟᱶᱛᱟ ᱟᱹᱨᱤ ᱡᱟᱦᱟᱸ ᱵᱚᱱ ᱵᱟᱲᱟᱭᱟ, ᱡᱟᱦᱟᱸ ᱨᱮᱱᱟᱜ ᱚᱞ ᱵᱟᱹᱱᱩᱜ ᱟᱱᱟᱝ, ᱚᱱᱟ ᱦᱤᱥᱟᱹᱵ ᱛᱮᱫᱚ ᱟᱵᱚ ᱫᱚ ᱢᱟᱹᱡᱷᱤ ᱫᱚᱭ ᱦᱩᱭᱩᱜ ᱠᱟᱱᱟ ᱟᱹᱛᱩ ᱨᱤᱱᱤᱡ ᱵᱩᱛᱩᱞ ᱠᱷᱩᱱᱴᱤ, ᱵᱟᱠᱷᱟᱡ ᱢᱩᱠᱷᱭᱚ ᱦᱚᱲ, ᱢᱮᱱ ᱦᱚᱲ᱾ ᱩᱱᱤᱭᱟᱜ ᱠᱟᱹᱢᱤ ᱫᱚ ᱟᱹᱵᱤᱱ ᱦᱚᱸᱵᱤᱱ ᱵᱟᱲᱟᱭ ᱜᱮᱭᱟ, ᱡᱟᱦᱟᱸ ᱢᱮᱱ ᱟᱹᱛᱩ ᱨᱤᱱᱤᱡ ᱢᱩ ᱦᱚᱲ ᱞᱮᱠᱟᱛᱮ᱾ ᱤᱱᱟᱹ ᱯᱚᱨᱮ ᱢᱮᱱᱟᱭᱟ ᱡᱚᱜᱽ ᱢᱟᱹᱡᱷᱤ᱾ ᱡᱚᱜᱽ ᱢᱟᱹᱡᱷᱤᱭᱟᱜ ᱠᱟᱹᱢᱤ ᱦᱚᱸ ᱥᱟᱶᱛᱟ ᱟᱹᱨᱤ ᱞᱮᱠᱟᱛᱮ ᱚᱞ ᱴᱷᱤᱠ ᱟᱠᱟᱱᱟ᱾ ᱪᱮᱫ ᱩᱱᱠᱩ ᱚᱞ ᱫᱚ ᱵᱟᱝ, ᱩᱱᱠᱩ ᱠᱚ ᱵᱮᱱᱟᱣ ᱴᱷᱤᱠ ᱟᱠᱟᱫᱼᱟ, ᱪᱮ ᱦᱟᱯᱲᱟᱢ ᱠᱚ ᱞᱟᱹᱭ ᱴᱷᱤᱠ᱾ ᱜᱚᱰᱮᱛᱟᱜ ᱦᱚᱸ ᱠᱟᱹᱢᱤ ᱦᱚᱨᱟ, ᱪᱮᱫ ᱠᱟᱹᱢᱤ ᱜᱚᱰᱮᱛᱟᱜ ᱠᱟᱱᱟ, ᱚᱱᱟ ᱠᱚ ᱟᱵᱚ ᱥᱟᱶᱛᱟ ᱨᱤᱱᱤᱡ ᱚᱞ ᱴᱷᱤᱠ᱾ ᱤᱱᱟᱹ ᱛᱟᱭᱚᱢ ᱯᱟᱨᱟᱱᱤᱠ ᱡᱟᱦᱟᱸᱭ ᱛᱟᱦᱮᱱᱟ, ᱩᱱᱤᱭᱟᱜ ᱦᱚᱸ ᱱᱚᱣᱟ ᱱᱚᱣᱟ ᱛᱟᱭ ᱠᱟᱹᱢᱤ ᱢᱮᱱᱟᱜᱼᱟ, ᱚᱱᱟ ᱦᱚᱸ ᱚᱞ ᱴᱷᱤᱠ ᱟᱠᱟᱱᱟ᱾ ᱱᱟᱭᱠᱮᱭᱟᱜ ᱦᱚᱸ ᱱᱚᱣᱟ ᱦᱚᱸ ᱪᱮᱫ ᱠᱟᱹᱢᱤ ᱠᱟᱱᱟ, ᱩᱱᱤ ᱫᱚ ᱵᱚᱸᱜᱟ ᱵᱩᱨᱩ ᱨᱤᱱᱤᱡ᱾ ᱱᱩᱠᱩ ᱫᱚ ᱢᱟᱹᱡᱷᱤ ᱨᱤᱱ ᱢᱚᱬᱮ ᱦᱚᱲ, ᱢᱚᱬᱮ ᱛᱤ ᱥᱟᱯᱟᱵ, ᱢᱟᱹᱡᱷᱤ ᱢᱚᱬᱮ ᱵᱚᱱ ᱢᱮᱱᱟ ᱥᱮ, ᱱᱩᱠᱩᱣᱟᱜ ᱫᱚ ᱥᱮᱫᱟᱭ ᱟᱵᱚ ᱥᱟᱶᱛᱟ ᱟᱹᱨᱤ ᱞᱮᱠᱟᱛᱮ ᱱᱤᱛᱚᱜ ᱦᱚᱸ ᱚᱱᱟ ᱠᱟᱹᱢᱤ ᱜᱮᱠᱚ ᱠᱟᱹᱢᱤᱭᱮᱫᱼᱟ᱾ ᱚᱱᱟ ᱫᱚ ᱡᱟᱱᱟᱢ ᱠᱷᱚᱱ ᱜᱩᱡᱩᱜ ᱫᱷᱟᱹᱨᱤᱡᱟᱜ ᱡᱟᱦᱟᱸ ᱜᱮ ᱠᱟᱹᱢᱤ ᱦᱩᱭᱩᱜᱼᱟ, ᱡᱟᱦᱟᱸ ᱟᱹᱵᱤᱱᱟᱜ ᱦᱩᱭ ᱟᱠᱟᱱᱟ, ᱟᱹᱞᱤᱧᱟᱜ ᱦᱩᱭ ᱟᱠᱟᱱᱟ, ᱟᱨ ᱟᱞᱟᱝᱟᱜ ᱦᱩᱭᱩᱜ ᱠᱟᱱ ᱜᱮᱭᱟ ᱱᱚᱣᱟ ᱥᱟᱶᱛᱟ ᱨᱮᱱᱟᱜ ᱦᱤᱥᱟᱹᱵ ᱛᱮ, ᱚᱱᱟ ᱫᱚ ᱩᱱᱠᱩ ᱠᱚ ᱠᱟᱹᱢᱤᱭᱟ, ᱤᱱᱟᱹ ᱜᱮᱠᱚ ᱠᱟᱹᱢᱤᱭᱟ᱾ ᱚᱱᱟ ᱫᱚ ᱥᱟᱶᱛᱟ ᱟᱹᱨᱤ ᱞᱮᱠᱟᱛᱮ᱾ ᱱᱚᱣᱟ ᱫᱚ ᱦᱩᱭᱩᱜ ᱠᱟᱱᱟ ᱥᱟᱶᱛᱟ ᱟᱹᱨᱤ ᱥᱤᱥᱴᱮᱢ᱾ ᱚᱱᱟ ᱥᱤᱥᱴᱮᱢ ᱨᱮ ᱟᱞᱟᱝ ᱫᱚᱞᱟᱝ ᱦᱚᱲ ᱠᱟᱱᱟ, ᱵᱟᱭ ᱚᱞ ᱟᱠᱟᱱ ᱨᱮᱦᱚᱸ, ᱡᱟᱦᱟᱸ ᱥᱤᱥᱴᱮᱢ ᱛᱮ ᱱᱚᱣᱟ ᱠᱚ ᱠᱟᱹᱢᱤ ᱠᱚ ᱛᱚᱨᱟᱣ ᱟᱠᱟᱱᱟ, ᱥᱩᱥᱟᱹᱨ ᱟᱹᱜᱩ ᱟᱠᱟᱱᱟ, ᱥᱟᱶᱛᱟ ᱥᱩᱥᱟᱹᱨ ᱨᱮᱱᱟᱜ ᱠᱟᱹᱢᱤ᱾ ᱱᱤᱛᱚᱜ ᱦᱩᱭᱩᱜ ᱠᱟᱱᱟ, ᱟᱵᱚ ᱡᱟᱦᱟᱸᱛᱮ ᱱᱤᱛᱚᱜ ᱥᱟᱶᱛᱟ ᱡᱟᱦᱟᱸ ᱞᱮᱠᱟ ᱱᱤᱛᱚᱜ ᱫᱚ ᱡᱟᱣ ᱫᱚ ᱟᱵᱚᱣᱟᱜ ᱫᱚ ᱥᱚᱝᱵᱤᱫᱷᱟᱱ ᱨᱮ ᱟᱵᱚᱣᱟᱜ ᱟᱹᱭᱫᱟᱹᱨ ᱵᱟᱭ ᱛᱟᱦᱮᱸ ᱠᱟᱱᱟ, ᱟᱵᱚ ᱵᱚᱱ ᱨᱟᱡᱽᱱᱤᱛᱤᱭᱟ, ᱟᱵᱚᱣᱟᱜ ᱦᱚᱠ ᱚᱫᱷᱤᱠᱟᱨ ᱵᱟᱭ ᱚᱞ ᱞᱮᱱᱟ, ᱟᱵᱚᱣᱟᱜ ᱚᱞᱚᱜ ᱯᱟᱲᱦᱟᱣ ᱨᱮᱱᱟᱜ ᱫᱟᱣ, ᱱᱚᱝᱠᱟ ᱥᱠᱩᱞ ᱠᱚᱞᱮᱡᱽ ᱨᱮ ᱪᱟᱞᱟᱜ ᱨᱮᱱᱟᱜ ᱦᱚᱸ ᱚᱱᱠᱟᱱᱟᱜ ᱫᱟᱣ ᱵᱟᱭ ᱛᱟᱦᱮᱸ ᱠᱟᱱᱛᱮ, ᱟᱵᱚᱨᱮᱱ ᱦᱟᱯᱲᱟᱢ ᱠᱚ ᱥᱮᱫᱟᱭ ᱫᱚ ᱥᱠᱩᱞ ᱨᱮ ᱪᱮᱫ ᱞᱮᱠᱟ ᱵᱚᱱ ᱚᱞᱚᱜᱼᱟ, ᱪᱮᱫ ᱞᱮᱠᱟᱛᱮ ᱰᱟᱠᱛᱚᱨ ᱤᱧᱡᱤᱱᱤᱭᱟᱨ ᱵᱚᱱ ᱯᱟᱲᱦᱟᱣᱼᱟ, ᱚᱯᱷᱤᱥᱟᱨ ᱵᱮᱱᱟᱣᱟ, ᱚᱱᱠᱟᱱᱟᱜ ᱟᱹᱨᱤ ᱵᱟᱭ ᱛᱟᱦᱮᱸ ᱠᱟᱱᱛᱮ ᱥᱟᱶᱛᱟ ᱟᱹᱨᱤ ᱨᱮᱫᱚ ᱱᱚᱣᱟ ᱚᱠᱚᱭ ᱠᱟᱹᱢᱤᱭᱟ, ᱚᱱᱟ ᱫᱚ ᱵᱟᱭ ᱴᱷᱟᱹᱣᱠᱟᱹ ᱟᱠᱟᱱᱟ᱾ ᱚᱱᱠᱟᱜᱮ ᱨᱟᱡᱽᱟᱹᱨᱤ ᱨᱮᱱᱟᱜ ᱠᱟᱛᱷᱟ ᱦᱚᱸ, ᱚᱠᱚᱭ ᱨᱟᱡᱽᱟᱹᱨᱤ ᱨᱮᱱᱟᱜ ᱥᱚᱝᱵᱤᱫᱷᱟᱱ ᱨᱮᱱᱟᱜ ᱚᱫᱷᱤᱠᱟᱨᱮ ᱟᱹᱜᱩᱭᱟ, ᱚᱠᱚᱭ ᱦᱟᱛᱟᱣᱟ ᱵᱚᱱ, ᱪᱮᱫ ᱞᱮᱠᱟᱛᱮ ᱟᱵᱚ ᱵᱷᱳᱴ ᱫᱟᱲᱮ ᱛᱮᱵᱚᱱ ᱟᱵᱚ ᱵᱚᱱ ᱡᱩᱲᱩ ᱵᱚᱱ ᱦᱟᱛᱟᱣᱟ, ᱱᱚᱣᱟ ᱦᱚᱸ ᱥᱟᱶᱛᱟ ᱟᱹᱨᱤ ᱨᱮᱫᱚ ᱵᱟᱭ ᱛᱟᱦᱮᱸ ᱠᱟᱱᱟ᱾ ᱟᱨ ᱵᱟᱭ ᱛᱟᱦᱮᱸ ᱠᱟᱱᱛᱮ ᱩᱱ ᱡᱚᱦᱚᱜ ᱚᱠᱚᱭ ᱠᱟᱹᱢᱤᱭᱟ ᱚᱱᱠᱟᱱᱟᱜ ᱫᱚ ᱚᱸᱰᱮ ᱫᱚ ᱠᱟᱛᱷᱟ ᱨᱮᱦᱚᱸ ᱵᱟᱹᱱᱩᱜᱼᱟ, ᱚᱞ ᱢᱟ ᱵᱟᱹᱱᱩᱜ ᱜᱮᱭᱟ᱾ ᱮᱱᱠᱷᱟᱱ ᱫᱚ ᱱᱚᱣᱟ ᱯᱮᱭᱟ ᱡᱤᱱᱤᱥ ᱨᱮ ᱟᱨ ᱢᱤᱫᱴᱤᱡ ᱦᱩᱭᱩᱜ ᱠᱟᱱᱟ ᱟᱵᱚ ᱠᱟᱹᱣᱰᱤ ᱟᱹᱨᱤ ᱛᱮ ᱠᱮᱴᱮᱡᱚᱜ, ᱵᱤᱡᱽᱱᱮᱥ ᱤᱫᱤ ᱠᱟᱛᱮ ᱦᱚᱸ, ᱡᱟᱦᱟᱸ ᱱᱤᱛᱚᱜ ᱵᱤᱡᱽᱱᱮᱥ ᱨᱮᱱᱟᱜ ᱠᱟᱛᱷᱟ ᱵᱚᱱ ᱢᱮᱱᱟ, ᱚᱱᱟ ᱠᱚ ᱠᱟᱹᱢᱤ ᱫᱚ ᱯᱮᱭᱟ ᱡᱤᱱᱤᱥ ᱫᱚ ᱥᱟᱶᱛᱟ ᱟᱹᱨᱤ ᱨᱮᱫᱚ ᱵᱟᱭ ᱪᱟᱞᱟᱜ ᱠᱟᱱᱟ᱾ ᱱᱚᱣᱟ ᱯᱮᱭᱟ ᱠᱟᱹᱢᱤ ᱟᱵᱚ ᱡᱟᱦᱟᱸ ᱟᱯᱮ ᱦᱚᱸᱯᱮ ᱠᱟᱹᱢᱤᱭᱮᱫ ᱜᱮᱭᱟ, ᱚᱱᱟᱜᱮ ᱟᱨᱦᱚᱸ ᱮᱴᱟᱜ ᱥᱚᱝᱜᱚᱴᱷᱚᱱ ᱠᱚ ᱠᱟᱹᱢᱤᱭᱮᱫ ᱜᱮᱭᱟ᱾ ᱱᱚᱣᱟ ᱯᱮᱭᱟ ᱠᱟᱹᱢᱤ ᱨᱮ ᱪᱮᱫ ᱞᱮᱠᱟ ᱛᱮᱵᱚᱱ ᱡᱩᱢᱤᱫ ᱫᱟᱲᱮᱭᱟᱜᱼᱟ, ᱚᱱᱟ ᱨᱮᱱᱟᱜ ᱫᱚ ᱟᱵᱚ ᱢᱤᱫ ᱞᱮᱠᱟᱛᱮ ᱟᱵᱚ ᱫᱚ ᱛᱤᱸᱜᱩ ᱦᱩᱭ ᱟᱵᱚᱱᱟ, ᱢᱤᱫ ᱞᱮᱠᱟᱱ ᱦᱚᱲ ᱦᱩᱭ ᱵᱮᱱᱟᱣ ᱦᱩᱭ ᱟᱵᱚᱱᱟ᱾ ᱛᱚᱵᱮ ᱮᱱᱟᱝ ᱟᱵᱚ ᱚᱱᱟ ᱫᱚ ᱟᱵᱚ ᱵᱚᱱ ᱢᱤᱫ ᱚᱱᱟ ᱡᱩᱢᱤᱫ ᱠᱟᱛᱮ ᱵᱚᱱ ᱠᱟᱹᱢᱤ ᱫᱟᱲᱮᱭᱟᱜᱼᱟ᱾ ᱢᱤᱫ ᱞᱮᱠᱟ ᱫᱚ ᱢᱟᱱᱮ ᱫᱚ ᱟᱵᱚ ᱫᱚ ᱡᱟᱦᱟᱸ ᱞᱮᱠᱟ ᱥᱟᱶᱛᱟ ᱟᱹᱨᱤ ᱛᱮ ᱩᱯᱨᱩᱢ ᱞᱮᱠᱟᱛᱮ ᱟᱹᱵᱤᱱ ᱦᱚᱸᱵᱤᱱ ᱢᱟᱹᱡᱷᱤ ᱦᱚᱯᱚᱱ ᱠᱟᱱᱟ, ᱟᱹᱞᱤᱧ ᱦᱚᱸᱞᱤᱧ ᱢᱟᱹᱡᱷᱤ ᱦᱚᱯᱚᱱ ᱠᱟᱱᱟ, ᱪᱮ ᱟᱨ ᱡᱟᱦᱟᱸᱭ ᱜᱮ ᱥᱟᱶᱛᱟ ᱨᱮ ᱠᱟᱹᱢᱤ ᱠᱟᱱᱟᱭ, ᱟᱵᱚ ᱡᱟᱦᱟᱸᱭ ᱜᱮ ᱥᱩᱠᱩᱢᱟᱨ ᱥᱚᱨᱮᱱ, ᱪᱮ ᱥᱩᱱᱫᱚᱨ ᱢᱳᱦᱚᱱ ᱵᱤᱱ ᱢᱮᱱ, ᱪᱮ ᱥᱟᱞᱠᱷᱟᱱ ᱢᱩᱨᱢᱩ ᱜᱚᱢᱠᱮ ᱵᱤᱱ ᱢᱮᱱ, ᱡᱟᱦᱟᱸᱭ ᱜᱮ, ᱩᱱᱠᱩ ᱫᱚ ᱟᱵᱚ ᱫᱚ ᱢᱤᱫᱴᱤᱡ ᱥᱟᱶᱛᱟ ᱨᱮᱱᱟᱜ ᱩᱱᱠᱩ ᱫᱚ ᱢᱟᱹᱡᱷᱤ ᱦᱚᱯᱚᱱ ᱠᱟᱱᱟ ᱵᱚᱱ᱾ ᱮᱱᱠᱷᱟᱱ ᱢᱟᱹᱡᱷᱤ ᱦᱚᱯᱚᱱ ᱞᱮᱠᱟᱛᱮ ᱟᱵᱚ ᱫᱚ ᱮᱱᱠᱷᱟᱱ ᱫᱚ ᱪᱮᱫ, ᱡᱟᱱᱟᱢ ᱠᱷᱚᱱ ᱜᱩᱡᱩᱜ ᱫᱷᱟᱹᱨᱤᱡ ᱫᱚ ᱩᱱᱠᱩ ᱫᱚᱠᱚ ᱠᱟᱹᱢᱤᱭᱮᱫᱼᱟ᱾ ᱮᱱᱠᱷᱟᱱ ᱡᱟᱱᱟᱢ ᱠᱷᱚᱱ ᱜᱩᱡᱩᱜ ᱫᱷᱟᱹᱨᱤᱡ ᱛᱟᱭᱚᱢ ᱛᱮ ᱡᱟᱦᱟᱸ ᱥᱤᱠᱷᱱᱟᱹᱛ ᱨᱮᱱᱟᱜ ᱠᱟᱹᱢᱤ, ᱪᱮ ᱱᱚᱜᱼᱚᱭ ᱚᱨᱛᱷᱚᱱᱚᱛᱤ ᱨᱮᱱᱟᱜ ᱠᱟᱹᱢᱤ, ᱪᱮ ᱨᱟᱡᱽᱟᱹᱨᱤ ᱨᱮᱱᱟᱜ ᱚᱫᱷᱤᱠᱟᱨ ᱟᱹᱭᱫᱟᱹᱨ ᱨᱮᱱᱟᱜ ᱠᱟᱹᱢᱤ, ᱱᱚᱣᱟ ᱠᱚᱫᱚ ᱟᱵᱚ ᱢᱟᱹᱡᱷᱤ ᱦᱚᱯᱚᱱ ᱠᱚ ᱞᱮᱠᱟᱛᱮ ᱵᱚᱱ ᱠᱟᱹᱢᱤ ᱞᱮᱠᱷᱟᱱ ᱫᱚ ᱟᱵᱚ ᱵᱚᱱ ᱡᱩᱢᱤᱫ ᱫᱟᱲᱮᱭᱟᱜᱼᱟ, ᱯᱚᱥᱤᱵᱤᱞᱤᱴᱤ ᱢᱮᱱᱟᱜᱼᱟ᱾ ᱟᱨ ᱱᱚᱰᱮ ᱡᱩᱫᱤ ᱟᱵᱚ ᱵᱷᱟᱨᱚᱛ ᱨᱤᱱ ᱱᱟᱜᱚᱨᱤᱠ ᱠᱚ ᱞᱮᱠᱟᱛᱮ ᱱᱤᱛᱚᱜ ᱡᱟᱦᱟᱸ ᱞᱮᱠᱟ ᱵᱚᱱ ᱠᱟᱹᱢᱤ ᱠᱟᱱᱟ, ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ, ᱵᱷᱟᱨᱚᱛ ᱨᱤᱱ ᱱᱟᱜᱚᱨᱤᱠ ᱠᱟᱱᱟᱢ, ᱥᱚᱝᱜᱚᱴᱷᱚᱱᱮᱢ ᱵᱮᱱᱟᱣ ᱫᱟᱲᱮᱭᱟᱜᱼᱟ, ᱥᱚᱝᱜᱚᱴᱷᱚᱱ ᱛᱩᱞᱩᱡ ᱛᱮ ᱥᱟᱶᱛᱟ ᱨᱮᱱᱟᱜ ᱠᱟᱹᱢᱤᱢ ᱠᱟᱹᱢᱤ ᱫᱟᱲᱮᱭᱟᱜᱼᱟ᱾ ᱚᱱᱟ ᱦᱤᱥᱟᱹᱵ ᱛᱮᱵᱚᱱ ᱠᱟᱹᱢᱤ ᱠᱷᱟᱡ ᱫᱚ ᱟᱢ ᱟᱢ ᱞᱮᱠᱟᱛᱮ ᱥᱚᱝᱵᱤᱫᱷᱟᱱ ᱟᱹᱨᱤ ᱛᱮᱢ ᱠᱟᱹᱢᱤᱭᱟ, ᱚᱱᱟ ᱟᱢᱟᱜ ᱵᱟᱭᱞᱚ ᱞᱮᱠᱟᱛᱮ, ᱤᱧ ᱤᱧ ᱞᱮᱠᱟᱛᱮ ᱤᱧᱟᱹᱜ ᱵᱟᱭᱞᱚ ᱞᱮᱠᱟᱛᱮᱧ ᱠᱟᱹᱢᱤᱭᱟ, ᱚᱱᱟ ᱫᱚ ᱵᱟᱵᱚ ᱡᱩᱢᱤᱫ᱾ ᱢᱟᱹᱡᱷᱤ ᱦᱚᱯᱚᱱ ᱞᱮᱠᱟᱛᱮ, ᱟᱹᱞᱤᱧ, ᱦᱟᱯᱮ, ᱦᱟᱯᱮ, ᱟᱹᱞᱤᱧ ᱪᱟᱵᱟ ᱦᱚᱪᱚ ᱟᱹᱞᱤᱧ ᱵᱤᱱ, ᱟᱹᱞᱤᱧ ᱪᱟᱵᱟ ᱦᱚᱪᱚ ᱟᱹᱞᱤᱧ ᱵᱤᱱ᱾ ᱚᱱᱟ ᱞᱟᱹᱜᱤᱫ ᱫᱟᱭᱟ ᱠᱟᱛᱮ ᱞᱤᱧ ᱢᱮᱱ ᱞᱮᱭᱟ, ᱫᱟᱭᱟ ᱠᱟᱛᱮ ᱠᱟᱹᱡ ᱟᱸᱡᱚᱢ᱾ 5 ᱢᱤᱱᱤᱴ ᱵᱮᱥᱤ ᱵᱤᱱ ᱨᱚᱲ ᱠᱮᱫ ᱫᱚ᱾ ᱵᱟᱝ ᱜᱮ, ᱵᱟᱝ ᱜᱮ, ᱟᱹᱞᱤᱧ ᱫᱟᱭᱟ ᱠᱟᱛᱮ ᱚᱱᱟ ᱞᱟᱹᱜᱤᱫ ᱞᱤᱧ ᱢᱮᱱ ᱞᱮᱜᱼᱟ, ᱟᱹᱵᱤᱱ ᱫᱟᱭᱟ ᱠᱟᱛᱮ ᱱᱚᱣᱟ ᱠᱟᱹᱡ ᱟᱸᱡᱚᱢ᱾ ᱵᱟᱝ᱾ 13 ᱢᱤᱱᱤᱴ ᱵᱤᱱ ᱨᱚᱲ ᱮᱫᱟ, ᱟᱫᱚ 13 ᱢᱤᱱᱤᱴ ᱫᱚ ᱵᱟᱝ, ᱮᱠᱫᱚᱢ 13 ᱢᱤᱱᱤᱴ ᱫᱚ ᱵᱟᱝ᱾ ᱟᱸᱡᱚᱢ ᱵᱤᱱ, ᱟᱹᱞᱤᱧ ᱞᱤᱧ ᱢᱮᱛᱟᱫ ᱵᱤᱱᱟ, ᱟᱹᱞᱤᱧ ᱢᱮᱛᱟᱫ ᱵᱤᱱᱟ ᱛᱟᱦᱮᱸᱫ, 5 ᱠᱷᱚᱱ, ᱟᱸᱡᱚᱢ ᱵᱤᱱ, ᱵᱟᱝ, ᱵᱟᱝ, 5 ᱠᱷᱚᱱ 7 ᱢᱤᱱᱤᱴ ᱢᱮᱛᱟᱫ ᱞᱤᱧᱟ ᱵᱤᱱ ᱥᱮ, 5 ᱠᱷᱚᱱ 7 ᱢᱤᱱᱤᱴ᱾ ᱟᱸᱡᱚᱢ ᱵᱤᱱ ᱥᱮ᱾ ᱟᱸᱡᱚᱢ, ᱱᱤᱛᱚᱜ ᱫᱷᱟᱹᱨᱤᱡ ᱟᱞᱟᱝ ᱞᱟᱝ ᱡᱟᱦᱟᱸ ᱜᱟᱞᱢᱟᱨᱟᱣ ᱠᱮᱫ, ᱟᱹᱵᱤᱱ ᱠᱟᱛᱷᱟ ᱵᱤᱱ ᱫᱚᱦᱚ ᱞᱮᱜᱼᱟ, 10 ᱢᱤᱱᱤᱴ ᱞᱟᱝ ᱜᱟᱞᱢᱟᱨᱟᱣ᱾ ᱚᱸᱰᱮ ᱠᱷᱚᱱ 3 ᱢᱤᱱᱤᱴ ᱟᱹᱵᱤᱱ ᱵᱤᱱ ᱫᱚᱦᱚ ᱠᱮᱜᱼᱟ, 7 ᱢᱤᱱᱤᱴ ᱞᱤᱧ ᱢᱮᱛᱟᱜ ᱠᱟᱱᱟ ᱛᱚ᱾ ᱛᱚ 7 ᱢᱤᱱᱤᱴ ᱨᱮ ᱪᱟᱵᱟ ᱴᱷᱤᱠ ᱟᱠᱟᱫ ᱞᱤᱧ᱾ ᱡᱟᱦᱟᱸ ᱞᱤᱧ ᱢᱮᱛᱟᱜ ᱠᱟᱱᱟ, ᱱᱚᱣᱟ ᱯᱮᱭᱟ ᱡᱤᱱᱤᱥ ᱨᱮ ᱟᱵᱚ ᱢᱟᱹᱡᱷᱤ ᱦᱚᱯᱚᱱ ᱞᱮᱠᱟᱛᱮ ᱟᱵᱚ ᱡᱩᱫᱤ ᱵᱚᱱ ᱠᱟᱹᱢᱤᱭᱟ, ᱨᱟᱡᱽᱟᱹᱨᱤ ᱨᱮᱱᱟᱜ ᱠᱟᱹᱢᱤ, ᱪᱮ ᱥᱤᱠᱷᱱᱟᱹᱛ ᱨᱮᱱᱟᱜ ᱠᱟᱹᱢᱤ, ᱚᱞᱚᱜ ᱯᱟᱲᱦᱟᱣ ᱠᱟᱛᱮ ᱪᱟᱹᱠᱨᱤ ᱱᱚᱠᱨᱤ ᱨᱮᱱᱟᱜ ᱡᱟᱦᱟᱸ ᱰᱟᱠᱛᱟᱨ ᱤᱧᱡᱤᱱᱤᱭᱟᱨ ᱵᱮᱱᱟᱣ ᱨᱮᱱᱟᱜ ᱠᱟᱛᱷᱟ, ᱢᱟᱹᱡᱷᱤ ᱦᱚᱯᱚᱱ ᱞᱮᱠᱟᱛᱮ ᱵᱚᱱ ᱠᱟᱹᱢᱤᱭᱟ᱾ ᱟᱪᱪᱷᱟ, ᱮᱵᱟᱨ ᱤᱧᱟᱹᱜ ᱠᱟᱛᱷᱟ ᱤᱧ ᱞᱟᱹᱭᱫᱟ᱾ ᱵᱟᱝ, ᱴᱷᱤᱠ, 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 ᱟᱸᱡᱚᱢ, ᱟᱸᱡᱚᱢ ᱵᱤᱱ᱾ ᱠᱟᱹᱢᱤ᱾ ᱟᱪᱪᱷᱟ, ᱟᱸᱡᱚᱢ ᱵᱤᱱ, ᱟᱸᱡᱚᱢ, ᱦᱟᱯᱮ, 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 ᱱᱚᱜᱼᱚᱭ ᱪᱟᱵᱟ ᱠᱮᱜᱼᱟ ᱞᱤᱧ᱾ ᱟᱨᱮ, ᱪᱟᱵᱟ ᱠᱮᱜᱼᱟ ᱞᱤᱧ, ᱚᱱᱟ ᱞᱟᱹᱜᱤᱫ ᱮᱱᱟᱝ ᱠᱷᱚᱱ ᱤᱧ ᱫᱚ ᱫᱟᱭᱟ ᱠᱟᱛᱮ ᱟᱸᱡᱚᱢ ᱵᱤᱱ᱾ ᱪᱟᱵᱟ ᱠᱮᱜᱼᱟ ᱞᱤᱧ, ᱪᱟᱵᱟ ᱠᱮᱜᱼᱟ ᱞᱤᱧ᱾ ᱩᱱᱟᱹᱜ ᱜᱷᱟᱹᱲᱤᱡ ᱟᱹᱞᱤᱧᱟᱜ ᱯᱮᱥᱮᱱᱴ ᱟᱸᱡᱚᱢ ᱨᱮᱱᱟᱜ ᱯᱮᱥᱮᱱᱴ ᱟᱸᱡᱚᱢ ᱵᱤᱱ ᱥᱮ᱾ ᱪᱟᱵᱟ ᱠᱮᱜᱼᱟ ᱞᱤᱧ᱾ ᱟᱵᱚ ᱱᱚᱣᱟ ᱢᱟᱹᱡᱷᱤ ᱦᱚᱯᱚᱱ ᱞᱮᱠᱟᱛᱮ ᱵᱟᱵᱚ ᱠᱟᱹᱢᱤ ᱞᱮᱠᱷᱟᱡ ᱫᱚ ᱛᱤᱥ ᱦᱚᱸ ᱵᱟᱵᱚ ᱡᱩᱢᱤᱫ ᱠᱮᱭᱟ᱾ ᱟᱹᱞᱤᱧᱟᱜ ᱫᱚ ᱱᱚᱣᱟ ᱠᱟᱱᱟ ᱡᱩᱢᱤᱫ ᱨᱮᱱᱟᱜ ᱠᱚᱱᱥᱮᱯᱴ᱾ ᱛᱟᱨᱯᱚᱨᱮ ᱚᱱᱟ ᱟᱵᱚ ᱪᱮᱫ ᱵᱚᱱ ᱠᱟᱹᱢᱤᱭᱟ ᱨᱟᱡᱽᱱᱤᱛᱤ ᱨᱮᱱᱟᱜ, ᱥᱚᱝᱵᱤᱫᱷᱟᱱ ᱚᱫᱷᱤᱠᱟᱨ ᱨᱮᱱᱟᱜ, ᱚᱱᱟ ᱫᱚ ᱟᱵᱚᱣᱟᱜ ᱜᱟᱞᱢᱟᱨᱟᱣ ᱨᱮᱱᱟᱜ ᱵᱮᱯᱟᱨ ᱠᱟᱱᱟ᱾ ᱪᱮᱫ ᱞᱮᱠᱟ ᱵᱚᱱ ᱠᱟᱹᱢᱤᱭᱟ ᱟᱵᱚ ᱱᱚᱣᱟ ᱚᱨᱛᱷᱚᱱᱤᱛᱤ ᱨᱮᱱᱟᱜ ᱵᱮᱯᱟᱨ, ᱚᱱᱟ ᱟᱵᱚ ᱜᱟᱞᱢᱟᱨᱟᱣ ᱨᱮᱱᱟᱜ ᱠᱟᱛᱷᱟ ᱠᱟᱱᱟ᱾ ᱪᱮᱫ ᱞᱮᱠᱟᱛᱮ ᱟᱵᱚ ᱥᱤᱠᱷᱱᱟᱹᱛ ᱵᱚᱱ ᱞᱟᱦᱟᱭᱟ, ᱚᱱᱟ ᱜᱟᱞᱢᱟᱨᱟᱣ ᱠᱟᱱᱟ᱾ ᱱᱚᱣᱟ ᱨᱮᱫᱚ ᱚᱞ ᱵᱟᱹᱱᱩᱜᱼᱟ ᱛᱚ, ᱟᱵᱚ ᱠᱚ ᱫᱩᱲᱩᱵ ᱠᱟᱱᱟ᱾ ᱢᱟ ᱱᱤᱛᱚᱜ ᱟᱸᱡᱚᱢ ᱵᱤᱱ, ᱱᱤᱛᱚᱜ ᱟᱸᱡᱚᱢ ᱵᱤᱱ, ᱱᱤᱛᱚᱜ ᱟᱸᱡᱚᱢ ᱵᱤᱱ, ᱟᱸᱡᱚᱢ ᱵᱤᱱ, ᱢᱟ ᱟᱸᱡᱚᱢ ᱵᱤᱱ᱾ ᱱᱤᱛᱚᱜ ᱢᱟ ᱟᱹᱵᱤᱱ ᱞᱟᱹᱭ ᱵᱤᱱ᱾ ᱟᱹᱞᱤᱧ ᱱᱚᱣᱟ ᱞᱤᱧ ᱢᱮᱱ ᱠᱮᱜᱼᱟ, ᱟᱹᱞᱤᱧ ᱱᱚᱣᱟ ᱞᱤᱧ ᱢᱮᱱ ᱠᱮᱜᱼᱟ, ᱟᱹᱞᱤᱧ ᱱᱚᱜᱼᱚᱭ ᱡᱩᱢᱤᱫᱚᱜ ᱨᱮᱱᱟᱜ ᱠᱟᱛᱷᱟ ᱞᱤᱧ ᱞᱟᱹᱭ ᱩᱛᱟᱹᱨ ᱠᱮᱫᱟ, ᱴᱷᱤᱠᱟ? ᱟᱨ ᱟᱹᱞᱤᱧᱟᱜ ᱫᱚ ᱱᱚᱣᱟ ᱪᱷᱟᱰᱟ ᱠᱟᱛᱮ ᱮᱴᱟᱜ ᱯᱟᱹᱛᱭᱟᱹᱣ ᱵᱟᱹᱱᱩᱜᱼᱟ᱾ ᱱᱤᱛᱚᱜ ᱫᱚ ᱟᱹᱰᱤ ᱜᱷᱟᱹᱲᱤᱡ ᱠᱚ ᱧᱤᱫᱟᱹᱭᱮᱱᱟ᱾ ᱟᱸᱡᱚᱢ, ᱟᱪᱪᱷᱟ, ᱟᱪᱪᱷᱟ, ᱟᱯᱮ ᱥᱮ, ᱟᱯᱮ ᱥᱮ ᱢᱤᱫ ᱰᱚᱸᱰᱮᱠ, ᱟᱹᱞᱤᱧ ᱱᱚᱣᱟ ᱜᱮᱞᱤᱧ ᱢᱮᱛᱟ ᱵᱤᱱ ᱠᱟᱱᱟ, ᱟᱹᱰᱤ ᱜᱷᱟᱹᱲᱤᱡ ᱦᱩᱭᱱᱟ᱾ ᱢᱟ ᱱᱤᱛᱚᱜ ᱟᱹᱵᱤᱱ 10 ᱢᱤᱱᱤᱴ ᱫᱚᱦᱚᱭ ᱵᱤᱱ ᱠᱟᱛᱷᱟ, ᱟᱹᱵᱤᱱᱟᱜ ᱠᱟᱛᱷᱟ ᱞᱤᱧ ᱟᱸᱡᱚᱢᱟ᱾ ᱱᱚᱣᱟ ᱠᱟᱱᱟ ᱡᱮ ᱟᱹᱵᱤᱱ ᱡᱟᱦᱟᱸ ᱞᱟᱥᱴ ᱨᱮᱵᱤᱱ ᱢᱩᱪᱟᱹᱫ ᱠᱮᱫᱟ ᱡᱮ ᱛᱟᱨᱚᱠ ᱥᱮ ᱵᱟᱦᱟᱫᱩᱨ ᱥᱚᱨᱮᱱ ᱢᱟᱹᱡᱷᱤ ᱦᱚᱯᱚᱱ ᱦᱤᱥᱟᱹᱵ ᱛᱮ ᱠᱟᱹᱢᱤᱭᱟᱭ, ᱱᱚᱣᱟ ᱠᱟᱛᱷᱟ ᱨᱟᱠᱟᱵ ᱮᱱᱟ᱾ ᱟᱨ ᱢᱟᱹᱡᱷᱤ ᱮᱦᱚᱵ ᱨᱮᱵᱤᱱ ᱞᱟᱹᱭ ᱠᱮᱫᱟ, ᱢᱟᱹᱡᱷᱤ ᱢᱚᱬᱮ ᱵᱟᱵᱟ ᱠᱚ ᱟᱠᱚᱣᱟᱜ ᱟᱹᱨᱤᱪᱟᱹᱞᱤ ᱥᱤᱥᱴᱮᱢ ᱢᱤᱫᱴᱟᱝ ᱛᱚᱞ ᱨᱮᱱᱟᱜ ᱠᱟᱛᱷᱟ ᱠᱚᱵᱤᱱ ᱞᱟᱹᱭ ᱠᱮᱫᱟ᱾ ᱟᱫᱚ ᱟᱹᱞᱤᱧᱟᱜ ᱯᱨᱚᱥᱱᱚ ᱡᱮ ᱱᱩᱭ ᱢᱟᱹᱡᱷᱤ ᱜᱚᱢᱠᱮ ᱡᱟᱦᱟᱸᱭ ᱟᱱᱰᱟᱨ ᱨᱮ ᱛᱟᱨᱚᱠ ᱥᱚᱨᱮᱱᱮ ᱠᱟᱹᱢᱤᱭᱟ, ᱱᱩᱭ ᱫᱚ ᱚᱠᱟ ᱞᱮᱠᱟ ᱢᱟᱹᱡᱷᱤ ᱦᱩᱭᱩᱜᱼᱟ ᱡᱮ ᱛᱟᱨᱚᱠ ᱥᱚᱨᱮᱱ ᱩᱱᱤ ᱠᱟᱹᱢᱤ ᱫᱟᱲᱮᱭᱟᱜᱼᱟ? ᱚᱱᱠᱟ ᱡᱩᱫᱤ ᱵᱩᱞ ᱢᱟᱛᱟᱞ ᱱᱤᱛᱚᱜ ᱡᱟᱦᱟᱸᱭ ᱢᱟᱹᱡᱷᱤ ᱢᱮᱱᱟᱜ ᱠᱚᱣᱟ, ᱢᱮᱠᱥᱤᱢᱟᱢ ᱱᱩᱠᱩ ᱢᱮᱱᱟᱜ ᱠᱚᱣᱟ, ᱛᱟᱦᱚᱞᱮ ᱛᱟᱨᱚᱠ ᱥᱚᱨᱮᱱ ᱫᱚ ᱡᱤᱱᱫᱮᱜᱤ ᱜᱚᱡ ᱜᱩᱡᱩᱜᱼᱟ, ᱚᱱᱠᱟᱱ ᱢᱟᱹᱡᱷᱤ ᱦᱚᱯᱚᱱ ᱦᱤᱥᱟᱹᱵ ᱛᱮᱫᱚ ᱵᱟᱭ ᱵᱟᱧᱪᱟᱜᱼᱟ᱾ ᱠᱟᱨᱚᱱ ᱵᱩᱞ ᱢᱟᱛᱟᱞ ᱢᱟᱹᱡᱷᱤ ᱛᱟᱦᱚᱞᱮ ᱧᱩ ᱠᱟᱛᱮ ᱤᱭᱟᱹᱭᱟ, ᱵᱷᱩᱞ ᱵᱷᱟᱞ, ᱟᱨ ᱩᱱᱤᱭᱟᱜ ᱟᱱᱰᱟᱨ ᱨᱮ ᱤᱧᱤᱧ ᱠᱟᱹᱢᱤᱭᱟ, ᱥᱚᱢᱵᱷᱚᱵ ᱢᱟᱹᱡᱷᱤ ᱦᱚᱯᱚᱱ ᱦᱤᱥᱟᱹᱵ ᱛᱮ? ᱥᱚᱢᱟᱡᱽ ᱦᱤᱥᱟᱹᱵ ᱛᱮ ᱤᱧ ᱪᱟᱞᱟᱣ ᱦᱩᱭᱩᱜ, ᱢᱟᱱᱟᱣ ᱦᱩᱭᱩᱜ ᱛᱤᱧᱟ᱾ ᱡᱟᱦᱟᱸᱭ ᱰᱟᱹᱱ ᱧᱩᱛᱩᱢ ᱛᱮ ᱜᱚᱡ ᱠᱚᱣᱟᱭ ᱦᱚᱲ ᱫᱤᱱᱟᱹᱢ, ᱡᱟᱦᱟᱸᱭ ᱫᱚ ᱟᱵᱚᱣᱟᱜ ᱟᱹᱨᱤᱪᱟᱹᱞᱤ ᱡᱮᱛᱮ ᱜᱩᱡᱩᱜ ᱠᱟᱱᱟ, ᱡᱮᱛᱮ, ᱢᱟᱱᱮ, ᱱᱚᱜᱼᱚᱭ ᱡᱮ ᱟᱹᱵᱤᱱ ᱵᱤᱱ ᱞᱟᱹᱭ ᱠᱮᱫᱟ, ᱢᱤᱫᱴᱮᱱ ᱥᱚᱥᱟᱱ ᱜᱷᱟᱴ ᱠᱚ ᱦᱟᱛᱟᱣ ᱠᱮᱫᱟ, ᱱᱟᱹᱭ ᱜᱷᱟᱴ ᱠᱚ ᱦᱟᱛᱟᱣ ᱠᱮᱫᱟ ᱫᱤᱠᱩ ᱠᱚ, ᱢᱟᱹᱡᱷᱤ ᱪᱷᱟᱲᱟ ᱛᱷᱤᱨ ᱜᱮ ᱢᱮᱱᱟᱭᱟ, ᱵᱟᱭ ᱨᱚᱲ ᱫᱟᱲᱮᱭᱟᱜ ᱠᱟᱱᱟ ᱢᱤᱫᱴᱮᱱ ᱦᱚᱸ᱾ ᱩᱱᱤ ᱵᱩᱞ ᱢᱟᱛᱟᱞ ᱢᱟᱹᱡᱷᱤ ᱵᱚᱞᱮ᱾ ᱚᱸᱰᱮ ᱡᱩᱫᱤ ᱛᱟᱨᱚᱠ ᱥᱚᱨᱮᱱ ᱞᱮᱠᱟᱱ ᱢᱟᱹᱡᱷᱤ ᱦᱩᱭ ᱠᱚᱜᱼᱟᱭ, ᱵᱟᱦᱟᱫᱩᱨ ᱥᱚᱨᱮᱱ ᱞᱮᱠᱟᱱ ᱢᱟᱹᱡᱷᱤ ᱦᱩᱭ ᱠᱚᱜᱼᱟᱭ, ᱛᱚᱵᱮ ᱜᱮᱛᱚ ᱩᱱᱤ ᱪᱟᱞᱟᱣ ᱠᱟᱛᱮ ᱠᱩᱠᱞᱤ ᱠᱮᱭᱟ, ᱚᱸᱰᱮ ᱛᱷᱟᱱᱟ ᱨᱮ FIR ᱠᱮᱭᱟ, ᱯᱷᱟᱥᱴ ᱯᱳᱭᱞᱳ, ᱡᱮ ᱱᱚᱰᱮ ᱱᱚᱣᱟ ᱤᱢᱤᱰᱤᱭᱮᱴᱞᱤ ᱨᱟᱹᱯᱩᱫ ᱯᱮ, ᱵᱟᱠᱷᱟᱱ ᱟᱞᱮ ᱪᱟᱞᱟᱣ ᱠᱟᱛᱮ ᱞᱮ ᱨᱟᱹᱯᱩᱫᱟ᱾ ᱚᱸᱰᱮ ᱵᱩᱞ ᱢᱟᱛᱟᱞ ᱢᱟᱹᱡᱷᱤ ᱢᱮᱱᱟᱜ ᱠᱚᱣᱟ, ᱚᱱᱠᱟᱱ ᱢᱟᱹᱡᱷᱤ ᱥᱚᱢᱟᱡᱽ ᱠᱚ ᱪᱟᱞᱟᱣ ᱮᱫᱟ ᱱᱤᱛ᱾ ᱚᱱᱟ ᱞᱮᱠᱟᱛᱮ ᱱᱚᱣᱟ ᱠᱚ ᱜᱷᱚᱴᱚᱱᱟ ᱜᱷᱚᱴᱟᱣ ᱤᱫᱤᱜ ᱠᱟᱱᱟ, ᱚᱱᱟ ᱢᱟᱨᱮ ᱥᱤᱥᱴᱮᱢ ᱠᱷᱟᱹᱛᱤᱨ ᱛᱮ᱾ ᱟᱫᱚ ᱱᱚᱣᱟ ᱢᱟᱨᱮ ᱥᱤᱥᱴᱮᱢ ᱵᱚᱫᱚᱞ ᱠᱟᱛᱮ ᱥᱟᱝᱵᱤᱫᱷᱟᱱᱤᱠ ᱵᱷᱟᱵᱮ ᱡᱟᱦᱟᱸᱭ ᱯᱨᱚᱠᱨᱤᱛᱚ ᱢᱟᱹᱡᱷᱤᱭᱟᱜ ᱫᱟᱭᱤᱛᱛᱚ ᱦᱟᱛᱟᱣ ᱫᱟᱲᱮᱭᱟᱜᱼᱟ, ᱱᱚᱝᱠᱟᱱ ᱢᱟᱹᱡᱷᱤ ᱵᱚ ᱥᱟᱢᱟᱝᱮᱭᱟ ᱟᱨ ᱱᱚᱝᱠᱟᱱ ᱢᱟᱹᱡᱷᱤ ᱦᱚᱯᱚᱱ ᱦᱤᱥᱟᱹᱵ ᱛᱮᱵᱚ ᱠᱟᱹᱢᱤᱭᱟ᱾ ᱮᱠ ᱱᱚᱢᱵᱚᱨ᱾ ᱫᱩ ᱱᱚᱢᱵᱚᱨ ᱦᱩᱭᱩᱜ ᱠᱟᱱᱟ, ᱟᱹᱵᱤᱱ ᱡᱟᱦᱟᱸ ᱥᱤᱥᱴᱮᱢ ᱠᱚᱵᱤᱱ ᱚᱞ ᱵᱟᱲᱟᱭᱮᱫᱟ, ᱚᱱᱟ ᱫᱚ ᱟᱸᱡᱚᱢ ᱛᱮᱵᱤᱱ ᱵᱮᱥᱚᱜᱼᱟ, ᱢᱮᱱᱠᱷᱟᱱ ᱵᱟᱥᱛᱚᱵ ᱨᱩᱯ ᱮᱢ ᱫᱚ ᱵᱟᱭ ᱜᱟᱱᱚᱜᱼᱟ᱾ ᱠᱟᱨᱚᱱ ᱟᱹᱵᱤᱱ ᱢᱤᱫ ᱫᱷᱟᱣ ᱧᱮᱞ ᱵᱤᱱ, ᱱᱚᱛᱮ ᱥᱮᱸᱜᱮᱞ ᱚᱵᱷᱤᱡᱟᱱ ᱞᱮᱠᱟᱱ ᱢᱤᱫᱴᱟᱝ ᱥᱚᱠᱛᱚ ᱥᱚᱝᱜᱚᱴᱷᱚᱱ ᱠᱚ ᱛᱤᱸᱜᱩ ᱠᱟᱛᱮ, ᱟᱨ ᱢᱤᱫ ᱫᱷᱟᱨᱮ ᱫᱚ ᱧᱩᱛ ᱵᱟᱞᱟ ᱴᱤᱢ ᱦᱤᱥᱟᱹᱵ ᱛᱮ ᱱᱩᱠᱩ ᱧᱩ ᱢᱟᱛᱟᱞ, ᱵᱩᱞ ᱢᱟᱛᱟᱞ ᱢᱟᱹᱡᱷᱤ ᱥᱚᱝᱜᱚᱴᱷᱚᱱ ᱠᱚ ᱛᱤᱸᱜᱩ ᱠᱟᱱᱟ᱾ ᱮᱵᱟᱨ ᱟᱹᱵᱤᱱ ᱞᱟᱹᱭ ᱵᱤᱱ, ᱡᱮᱛᱮ ᱜᱮᱛᱚ ᱟᱫᱚᱜ ᱠᱟᱱ ᱛᱟᱵᱚᱱᱟ, ᱨᱮᱡᱚᱜ ᱠᱟᱱ ᱛᱟᱵᱚᱱᱟ, ᱟᱨ ᱛᱤᱱᱟᱹᱜ ᱫᱤᱱ ᱥᱚᱢᱟᱡᱽ ᱮ ᱛᱟᱦᱮᱱᱟ ᱜᱚᱢᱠᱮ? ᱱᱚᱣᱟ ᱠᱩᱠᱞᱤ ᱯᱳᱭᱞᱳ᱾ ᱡᱮᱛᱮ ᱜᱮᱛᱚ ᱦᱤᱱᱫᱩ ᱥᱮᱫ ᱠᱚ ᱪᱟᱞᱟᱜ ᱠᱟᱱᱟ᱾ ᱡᱷᱟᱲᱠᱷᱚᱸᱰ ᱯᱚᱱᱚᱛ ᱨᱮ ᱰᱷᱮᱨ ᱠᱩᱲᱤ ᱜᱤᱫᱽᱨᱟᱹ ᱠᱚ ᱟᱹᱠᱷᱨᱤᱧᱚᱜ ᱠᱟᱱᱟ ᱠᱚ, ᱜᱚᱡ ᱮᱫ ᱠᱚᱣᱟ ᱠᱚ᱾ ᱡᱮᱛᱮ ᱚᱸᱰᱮ ᱢᱩᱥᱚᱞᱢᱟᱱ ᱠᱚ ᱪᱤᱠᱟᱹᱭᱮᱫ ᱠᱚᱣᱟ ᱠᱚ, ᱚᱸᱰᱮ ᱠᱚ ᱵᱟᱯᱞᱟ ᱠᱟᱛᱮ ᱠᱚ, ᱵᱟᱹᱦᱩ ᱠᱟᱛᱮ ᱠᱚ ᱩᱱᱠᱩᱣᱟᱜ ᱥᱚᱢᱯᱚᱛᱤ ᱠᱚ ᱦᱟᱛᱟᱣ ᱮᱫᱟ᱾ ᱚᱱᱠᱟ ᱜᱷᱚᱴᱚᱱᱟ ᱜᱷᱚᱴᱟᱜ ᱠᱟᱱᱟ, ᱟᱹᱰᱤ ᱨᱚᱠᱚᱢ ᱜᱷᱚᱴᱚᱱᱟ᱾ ᱤᱥᱟᱹᱭ ᱥᱮᱫ ᱠᱚ ᱪᱟᱞᱟᱜ ᱠᱟᱱᱟ᱾ ᱩᱠᱩᱨ ᱢᱟᱨᱮ ᱥᱤᱥᱴᱮᱢ ᱪᱮᱫᱟᱜ ᱵᱟᱭ ᱵᱟᱧᱪᱟᱣ ᱫᱟᱲᱮᱭᱟᱜ ᱠᱟᱱᱟ? ᱱᱚᱣᱟ ᱤᱥᱟᱹᱭ ᱥᱮᱫ ᱠᱚ ᱪᱟᱞᱟᱜ ᱠᱟᱱᱟ, ᱢᱩᱥᱚᱞᱢᱟᱱ ᱥᱮᱫ ᱠᱚ ᱪᱟᱞᱟᱜ ᱠᱟᱱᱟ, ᱦᱤᱱᱫᱩ ᱥᱮᱫ ᱠᱚ ᱪᱟᱞᱟᱜ ᱠᱟᱱᱟ᱾ ᱟᱨ ᱥᱤᱥᱴᱮᱢᱟᱜ ᱠᱟᱛᱷᱟ ᱵᱤᱱ ᱞᱟᱹᱭᱫᱟ᱾ ᱥᱮᱸᱜᱮᱞ ᱚᱵᱷᱤᱡᱟᱱ ᱟᱹᱰᱤ ᱢᱟᱨᱟᱝ ᱵᱷᱩᱞ ᱠᱮᱫᱟᱭ ᱡᱮ ᱵᱮᱨᱮᱞ ᱫᱟᱜ ᱥᱚᱝᱥᱚᱫ ᱟᱹᱜᱩ ᱠᱮᱫ ᱛᱮ᱾ ᱛᱟᱦᱞᱮ ᱱᱩᱠᱩ ᱢᱟᱨᱮ ᱥᱤᱥᱴᱮᱢ ᱠᱷᱟᱹᱛᱤᱨ ᱛᱮᱜᱮ ᱛᱚ ᱱᱩᱠᱩ ᱠᱚ ᱥᱮᱱ ᱠᱟᱱᱟ᱾ ᱰᱟᱹᱱ ᱧᱩᱛᱩᱢ ᱛᱮᱠᱚ ᱰᱟᱸᱰᱚᱢᱮᱫ ᱠᱚᱣᱟ, ᱩᱱᱠᱩ ᱵᱚᱛᱚᱨ ᱛᱮᱠᱚ ᱤᱥᱟᱹᱭᱮᱱᱟ᱾ ᱰᱟᱹᱱ ᱧᱩᱛᱩᱢ ᱛᱮᱠᱚ ᱰᱟᱸᱰᱚᱢᱮᱫ ᱠᱚᱣᱟ, ᱩᱱᱠᱩ ᱠᱚ ᱦᱤᱱᱫᱩᱜ ᱠᱟᱱᱟ᱾ ᱰᱟᱹᱱ ᱧᱩᱛᱩᱢ ᱛᱮᱠᱚ ᱰᱟᱸᱰᱚᱢᱮᱫ ᱠᱟᱱᱟ, ᱩᱱᱠᱩ ᱢᱩᱥᱚᱞᱢᱟᱱ ᱫᱷᱚᱨᱚᱢ ᱥᱮᱫ ᱠᱚ ᱪᱟᱞᱟᱜ ᱠᱟᱱᱟ᱾ ᱱᱚᱣᱟ ᱢᱟᱨᱮ ᱥᱤᱥᱴᱮᱢ ᱫᱚ ᱫᱟᱹᱲᱮᱫ ᱵᱚᱱ ᱫᱚ᱾ ᱚᱛᱚᱮᱵ ᱟᱵᱚ ᱡᱟᱦᱟᱸ ᱱᱤᱛ ᱫᱷᱟᱹᱨᱤᱡ ᱵᱚᱱ ᱧᱮᱞ ᱠᱟᱫᱟ ᱱᱚᱣᱟ ᱥᱤᱥᱴᱮᱢ, ᱥᱮ ᱵᱚ ᱟᱸᱡᱚᱢ ᱠᱟᱫᱟ ᱡᱟᱦᱟᱸ ᱛᱤᱱᱟᱹᱜ, ᱱᱚᱣᱟ ᱫᱚ ᱵᱷᱩᱞ ᱠᱚᱱᱥᱮᱯᱴ᱾ ᱠᱟᱨᱚᱱ ᱵᱮᱥᱟᱜ ᱫᱚᱠᱚ ᱫᱟᱱᱟᱝ ᱠᱟᱫᱟ, ᱚᱱᱟ ᱫᱚ ᱟᱵᱚ ᱴᱷᱮᱱ ᱵᱟᱠᱚ ᱥᱟᱢᱟᱝ ᱠᱟᱜ ᱵᱚᱱᱟ᱾ ᱤᱧᱟᱹᱜ ᱢᱮᱱ ᱫᱚ ᱱᱤᱛᱚᱜ ᱟᱥᱚᱝᱠᱟ ᱯᱨᱚᱠᱟᱥ ᱮᱫᱟᱹᱧ, ᱟᱹᱵᱤᱱ ᱵᱟᱦᱟᱫᱩᱨ ᱥᱚᱨᱮᱱ ᱱᱤᱛᱚᱜ ᱡᱟᱦᱟᱸ ᱥᱤᱥᱴᱮᱢ ᱵᱤᱱ ᱵᱟᱰᱟᱭ ᱠᱟᱫᱟ, ᱱᱚᱣᱟ ᱫᱚ ᱵᱷᱩᱞ ᱠᱚ ᱥᱟᱢᱟᱝ ᱠᱟᱜ ᱵᱤᱱᱟ, ᱚᱱᱟ ᱥᱤᱥᱴᱮᱢ ᱵᱷᱩᱞ ᱜᱮᱭᱟ ᱢᱮᱱᱛᱮ᱾ ᱱᱤᱛ ᱫᱚ ᱡᱟᱜᱟᱣ ᱨᱮᱱᱟᱜ ᱚᱠᱛᱚ ᱦᱮᱡ ᱠᱟᱱᱟ, ᱡᱟᱜᱟᱜ ᱱᱟᱣᱟ ᱥᱤᱥᱴᱮᱢ, ᱡᱟᱦᱟᱸ ᱱᱟᱣᱟ ᱵᱤᱪᱟᱹᱨ, ᱡᱟᱦᱟᱸ ᱱᱟᱣᱟ ᱰᱟᱦᱟᱨ, ᱱᱚᱣᱟ ᱜᱮ ᱟᱯᱱᱟᱨ ᱛᱮᱜᱮ ᱦᱩᱭᱩᱜᱼᱟ᱾ ᱠᱟᱨᱚᱱ ᱵᱤᱠᱚᱞᱯᱚ ᱟᱫᱚ ᱟᱹᱵᱤᱱᱟᱜ ᱵᱟᱹᱱᱩᱜᱼᱟ᱾ ᱚᱠᱚᱭ ᱦᱚᱸ ᱜᱚᱲᱚ ᱵᱟᱠᱚ ᱮᱢᱚᱜᱼᱟ᱾ ᱠᱟᱨᱚᱱ ᱱᱚᱜᱼᱚ ᱱᱚᱝᱠᱟ ᱨᱮᱡᱚᱜᱼᱟ, ᱟᱹᱵᱤᱱ ᱵᱤᱱ ᱞᱟᱹᱭᱟ ᱛᱚᱠᱷᱚᱱ ᱫᱚ ᱚᱱᱟ ᱫᱚ ᱨᱮᱡᱚᱜ ᱮᱱᱟ, ᱡᱩᱢᱤᱫ ᱵᱟᱹᱱᱩᱜ ᱵᱚᱱ ᱛᱮ᱾ ᱛᱟᱦᱞᱮ ᱱᱚᱰᱮ ᱡᱚᱠᱷᱚᱱ ᱡᱩᱢᱤᱫ ᱵᱟᱹᱱᱩᱜ ᱵᱚᱱ ᱛᱮ, ᱫᱚᱞ ᱨᱮᱱᱟᱜ ᱫᱟᱣ ᱵᱟᱹᱱᱩᱜ ᱛᱟᱯᱮᱭᱟ ᱢᱟᱨᱮ ᱥᱤᱥᱴᱮᱢ, ᱛᱟᱦᱞᱮ ᱫᱚᱞ ᱫᱟᱜ ᱵᱤᱨᱩᱫᱽ ᱨᱮ ᱠᱟᱛᱷᱟ ᱦᱚᱸ ᱟᱞᱚᱯᱮ ᱨᱚᱲ ᱢᱟ᱾ ᱵᱟᱦᱟᱫᱩᱨ ᱜᱚᱢᱠᱮ, ᱱᱮᱦᱚᱨ, ᱫᱟᱭᱟ ᱠᱟᱛᱮ ᱱᱤᱛ ᱫᱚ ᱟᱫᱚ ᱚᱱᱟ ᱠᱟᱛᱷᱟ ᱵᱤᱨᱩᱫᱽ ᱟᱞᱚᱵᱤᱱ ᱪᱟᱞᱟᱜᱼᱟ᱾ ᱵᱮᱨᱮᱞ ᱫᱟᱜ ᱪᱮᱫᱟᱜ? ᱡᱚᱠᱷᱚᱱ ᱱᱚᱣᱟ ᱵᱟᱹᱵᱤᱱ ᱵᱤᱨᱳᱫᱷ ᱫᱟᱲᱮ ᱟᱠᱟᱫᱟ, ᱥᱚᱥᱚᱱ ᱜᱷᱟᱴ ᱮᱛᱚᱦᱚᱵᱚᱜ ᱠᱟᱱᱟ, ᱚᱸᱰᱮ ᱡᱚᱠᱷᱚᱱ ᱡᱩᱢᱤᱫ ᱫᱟᱲᱮ ᱵᱟᱹᱵᱤᱱ ᱩᱫᱩᱜ ᱫᱟᱲᱮ ᱟᱠᱟᱫᱟ, ᱵᱮᱨᱮᱞ ᱫᱟᱜ ᱯᱟᱱᱛᱷᱟ ᱨᱮᱫᱚ ᱪᱮᱫᱟᱜ ᱵᱤᱱ ᱩᱫᱩᱜ ᱮᱫᱟ? ᱚᱸᱰᱮ ᱥᱟᱱᱛᱟᱲ ᱢᱮᱱᱛᱮ ᱥᱟᱞᱠᱷᱟᱱ ᱢᱩᱨᱢᱩ ᱧᱩᱛᱩᱢ ᱢᱮᱱᱟᱜᱼᱟ, ᱟᱨ ᱚᱸᱰᱮ ᱫᱚ ᱫᱤᱠᱩᱣᱟᱜ ᱧᱩᱛᱩᱢ ᱢᱮᱱᱛᱮ, ᱛᱟᱦᱞᱮ ᱱᱚᱰᱮ ᱵᱟᱨ ᱨᱚᱠᱚᱢ ᱵᱤᱨᱳᱫᱷ ᱵᱤᱱ ᱥᱨᱤᱥᱴᱤᱭᱮᱫᱟ᱾ ᱚᱸᱰᱮ ᱛᱟᱦᱞᱮ ᱵᱤᱨᱳᱫᱷ ᱢᱟᱵᱚ, ᱡᱟᱦᱟᱸ ᱛᱤᱱᱟᱹᱜ ᱚᱸᱰᱮ ᱢᱮᱱᱟᱜ ᱯᱮᱭᱟ ᱚᱱᱟ ᱩᱲᱤᱥᱥᱟ ᱯᱚᱱᱚᱛ ᱨᱮ, ᱪᱮᱫᱟᱜ ᱵᱟᱯᱮ ᱵᱤᱨᱳᱫᱷ ᱫᱟᱲᱮᱭᱟᱜ ᱠᱟᱱᱟ? ᱪᱮᱫᱟᱜ ᱚᱱᱟ ᱵᱟᱯᱮ ᱥᱟᱦᱟ ᱫᱟᱲᱮᱭᱟᱜ ᱠᱟᱱᱟ? ᱛᱟᱦᱞᱮ ᱵᱮᱨᱮᱞ ᱫᱟᱜ ᱤᱫᱤ ᱠᱟᱛᱮ ᱜᱮ ᱠᱷᱟᱹᱞᱤ ᱯᱮ ᱞᱟᱹᱭᱟ᱾ ᱱᱚᱣᱟ ᱫᱚ ᱛᱟᱨ ᱢᱟᱱᱮ ᱱᱚᱰᱮ ᱵᱩᱡᱷᱟᱹᱜ ᱠᱟᱱᱟ ᱟᱯᱮᱭᱟᱜ ᱫᱟᱲᱮ ᱛᱤᱱᱟᱹᱜ᱾ ᱥᱚᱴᱷᱤᱠ ᱡᱟᱭᱜᱟ ᱨᱮ ᱨᱚᱲ ᱵᱟᱯᱮ ᱫᱟᱲᱮᱭᱟᱜ ᱠᱟᱱᱟ᱾ ᱥᱟᱱᱛᱟᱲ ᱥᱟᱱᱛᱟᱲ ᱢᱚᱫᱽᱫᱷᱮ ᱵᱤᱵᱷᱮᱫ ᱯᱮ ᱟᱹᱜᱩᱭᱮᱫᱟ᱾ ᱵᱮᱨᱮᱞ ᱫᱟᱜ ᱛᱮᱫᱚ ᱦᱚᱲ ᱠᱚ ᱜᱩᱡᱩᱜ ᱠᱟᱱᱟ ᱥᱮ ᱡᱚᱢᱤ ᱡᱟᱭᱜᱟ ᱨᱮᱡᱚᱜ ᱠᱟᱱᱟ? ᱵᱟᱝᱟ, ᱥᱟᱱᱛᱟᱲ ᱫᱚ ᱵᱟᱭ ᱜᱩᱡᱩᱜ ᱠᱟᱱᱟ ᱥᱮ ᱥᱟᱱᱛᱟᱲᱟᱜ ᱫᱚ ᱠᱷᱚᱛᱤ ᱫᱚ ᱵᱟᱭ ᱦᱩᱭᱩᱜ ᱠᱟᱱᱟ, ᱠᱤᱱᱛᱩ ᱚᱱᱮ ᱡᱟᱦᱟᱸ ᱟᱠᱚᱣᱟᱜ ᱱᱟᱹᱭ ᱜᱷᱟᱴ, ᱚᱱᱟ ᱫᱚ ᱥᱟᱱᱛᱟᱲᱟᱜ ᱢᱤᱫᱴᱮᱱ ᱳᱭᱛᱤᱦᱟᱥᱤᱠ ᱡᱟᱭᱜᱟ ᱠᱟᱱᱟ, ᱚᱱᱟ ᱠᱚ ᱨᱮᱡᱮᱫ ᱵᱚᱱᱟ, ᱚᱱᱟ ᱫᱚ ᱜᱩᱡᱩᱜ ᱠᱟᱱᱟ ᱥᱟᱱᱛᱟᱲ᱾ ᱚᱸᱰᱮ ᱫᱚ ᱵᱟᱵᱚ ᱨᱚᱲ ᱫᱟᱲᱮᱭᱟᱜ ᱠᱟᱱᱟ᱾ ᱵᱟᱦᱟᱫᱩᱨ ᱥᱚᱨᱮᱱ ᱦᱚᱸ ᱵᱟᱭ ᱞᱟᱹᱭ ᱫᱟᱭ, ᱠᱤᱱᱛᱩ ᱛᱟᱨᱚᱠ ᱥᱚᱨᱮᱱ ᱵᱮᱨᱮᱞ ᱫᱟᱜ ᱮ ᱠᱚᱨᱟᱣ ᱠᱮᱫᱟᱭ, ᱟᱞᱮ ᱵᱟᱹᱲᱤᱡ ᱜᱮᱞᱮ ᱢᱚᱱᱮᱭᱮᱫᱟ ᱜᱚᱢᱠᱮ, ᱵᱟᱹᱲᱤᱡ ᱵᱟᱯᱮ᱾ ᱪᱮᱫᱟᱜ ᱜᱚᱢᱠᱮ? ᱵᱟᱱᱟᱨ ᱡᱟᱭᱜᱟ ᱜᱮ ᱨᱚᱲ ᱢᱟᱵᱚ, ᱥᱚᱢᱟᱡᱽ ᱥᱩᱥᱟᱹᱨ ᱡᱩᱫᱤ ᱵᱚ ᱠᱷᱚᱡᱚᱜ ᱠᱷᱟᱱ, ᱵᱟᱱᱟᱨ ᱡᱟᱭᱜᱟ ᱛᱤᱸᱜᱩ ᱠᱮᱴᱮᱡ ᱦᱩᱭᱩᱜ ᱛᱟᱵᱚᱱᱟ, ᱛᱚᱵᱮ ᱜᱮᱛᱚ ᱤᱧ ᱞᱟᱹᱭᱟ ᱵᱟᱝᱟ, ᱴᱷᱤᱠ ᱜᱮᱭᱟ ᱜᱚᱢᱠᱮ, ᱵᱷᱩᱞ ᱠᱟᱱᱟ, ᱵᱷᱩᱞ ᱢᱮᱱᱛᱮ ᱠᱟᱱᱟ᱾ ᱱᱤᱱᱟᱹᱜ ᱜᱮ ᱨᱚᱲ ᱠᱟᱛᱮ ᱟᱫᱚ ᱱᱚᱰᱮ ᱜᱮ ᱠᱟᱛᱷᱟ ᱞᱟᱝ ᱨᱚᱲᱟ ᱵᱚᱨᱚᱝ, ᱢᱟ ᱡᱚᱦᱟᱨ ᱜᱚᱢᱠᱮ᱾ ᱦᱮᱸ, ᱪᱮᱫ ᱞᱮᱠᱟ ᱟᱹᱵᱤᱱ? ᱮᱱᱠᱷᱟᱱ ᱫᱚ ᱦᱩᱭᱱᱟ ᱠᱟᱛᱷᱟ, ᱟᱹᱵᱤᱱ ᱢᱟ ᱠᱟᱛᱷᱟ ᱵᱤᱱ ᱫᱚᱦᱚ ᱠᱮᱜᱼᱟ᱾ ᱟᱨ ᱡᱟᱦᱟᱸ ᱜᱮ ᱠᱩᱠᱞᱤ ᱵᱤᱱ ᱫᱚᱦᱚ ᱟᱠᱟᱫᱼᱟ, ᱠᱩᱠᱞᱤ ᱨᱮᱱᱟᱜ ᱛᱮᱞᱟ ᱫᱚ ᱱᱟᱦᱟᱜ ᱟᱨᱦᱚᱸ ᱟᱨ ᱢᱤᱫ ᱫᱤᱱ ᱜᱟᱞᱢᱟᱨᱟᱣ ᱞᱤᱧ ᱮᱢᱟ ᱵᱤᱱᱟ, ᱡᱟᱦᱟᱸ ᱜᱮ ᱠᱩᱠᱞᱤ ᱞᱮᱠᱟᱛᱮ ᱵᱤᱱ ᱫᱚᱦᱚ ᱟᱠᱟᱫ ᱠᱷᱟᱡ ᱫᱚ᱾ ᱛᱮᱦᱮᱧ ᱫᱚ ᱟᱹᱰᱤ ᱜᱷᱟᱹᱲᱤᱡ ᱧᱤᱫᱟᱹᱭᱮᱱᱟ, ᱢᱩᱪᱟᱹᱫ᱾ ᱚᱱᱟ ᱞᱟᱥᱴ ᱢᱩᱪᱟᱹᱫ ᱨᱮ ᱡᱮ ᱦᱟᱸᱰᱮ ᱪᱮᱫᱟᱜ ᱵᱤᱨᱳᱫᱷ ᱵᱟᱭ ᱦᱩᱭᱱᱟ, ᱵᱮᱨᱮᱞ ᱫᱟᱜ ᱵᱤᱨᱳᱫᱷ ᱢᱟ ᱟᱹᱰᱤ ᱨᱚᱠᱚᱢ ᱦᱚᱲ ᱠᱚ ᱮᱢ ᱠᱟᱱᱟ, ᱱᱚᱰᱮᱱᱟᱜ ᱵᱤᱨᱳᱫᱷ ᱪᱮᱫᱟᱜ ᱵᱟᱭ ᱦᱩᱭ? ᱱᱚᱣᱟ ᱜᱮ ᱠᱩᱠᱞᱤ ᱠᱟᱱᱟ᱾ ᱟᱪᱪᱷᱟ, ᱚᱱᱟ ᱠᱷᱟᱴᱚ ᱛᱮᱞᱤᱧ ᱞᱟᱹᱭ ᱟᱹᱵᱤᱱ ᱠᱟᱱᱟ, ᱚᱸᱰᱮᱱᱟᱜ ᱵᱤᱨᱳᱫᱷ ᱦᱩᱭ ᱟᱠᱟᱱᱟ, ᱟᱨ ᱞᱤᱧ ᱟᱯᱰᱮᱴ ᱞᱤᱧ ᱮᱢ ᱟᱹᱵᱤᱱ ᱠᱟᱱ ᱜᱮᱭᱟ᱾ ᱟᱨ ᱚᱸᱰᱮ ᱠᱟᱞᱮᱠᱴᱚᱨ ᱴᱷᱮᱱ ᱵᱟᱨᱭᱟ ᱯᱮᱭᱟ ᱮᱯᱞᱤᱠᱮᱥᱚᱱ ᱪᱟᱞᱟᱣ ᱟᱠᱟᱱᱟ ᱱᱚᱣᱟ ᱜᱷᱚᱴᱚᱱᱟ ᱤᱫᱤ ᱠᱟᱛᱮ᱾ ᱛᱷᱟᱱᱟ ᱨᱮ FIR ᱦᱩᱭ ᱟᱠᱟᱱᱟ᱾ 7 ᱫᱤᱱ ᱨᱮᱱᱟᱜ ᱴᱟᱭᱤᱢ ᱠᱚ ᱮᱢ ᱟᱠᱟᱣᱫᱮᱭᱟ, 7 ᱫᱤᱱ ᱨᱮᱱᱟᱜ ᱚᱪᱚᱜ ᱯᱮ, ᱟᱨ ᱵᱟᱠᱷᱟᱡ ᱫᱚ ᱟᱞᱮ ᱨᱮᱱ ᱥᱟᱶᱛᱟ ᱨᱮᱱ ᱦᱚᱲ ᱦᱮᱡ ᱠᱟᱛᱮ ᱟᱞᱮ ᱞᱮ ᱚᱪᱚᱜᱟ ᱥᱮ ᱡᱟᱦᱟᱱᱟᱜ ᱞᱮ ᱠᱟᱹᱢᱤᱭᱟ᱾ ᱱᱚᱣᱟ ᱟᱞᱴᱤᱢᱮᱴ ᱮᱢ ᱟᱠᱟᱱᱟ ᱠᱚ ᱚᱞᱨᱮᱰᱤ, ᱥᱚᱝᱵᱤᱫᱷᱟᱱᱤᱠ ᱯᱨᱚᱥᱮᱥ ᱞᱮᱠᱟᱛᱮ ᱚᱱᱟ ᱫᱚ ᱠᱟᱹᱢᱤ ᱪᱟᱹᱞᱩᱜ ᱠᱟᱱᱟ᱾ ᱴᱷᱤᱠᱟ? ᱡᱟᱦᱟᱸ ᱠᱟᱛᱷᱟ ᱟᱹᱵᱤᱱ ᱵᱤᱱ ᱢᱮᱱᱮᱫᱼᱟ ᱡᱮ ᱵᱤᱨᱳᱫᱷ ᱨᱮᱱᱟᱜ ᱠᱟᱛᱷᱟ, ᱵᱤᱨᱳᱫᱷ ᱪᱟᱹᱞᱩ ᱟᱠᱟᱱ ᱜᱮᱭᱟ, ᱵᱟᱦᱟᱫᱩᱨ ᱥᱚᱨᱮᱱ ᱦᱚᱸ ᱚᱱᱟ ᱵᱤᱨᱳᱫᱷ ᱨᱮ ᱢᱮᱱᱟᱭᱟ᱾ ᱤᱱᱟᱹ ᱠᱩᱠᱞᱤ ᱨᱮᱱᱟᱜ ᱛᱮᱞᱟ ᱫᱚ ᱪᱟᱵᱟᱭᱮᱱᱟ᱾ ᱢᱩᱪᱟᱹᱫ ᱠᱟᱛᱷᱟ ᱞᱤᱧ ᱫᱚᱦᱚ ᱠᱮᱭᱟ, ᱟᱹᱵᱤᱱᱟᱜ 1 ᱢᱤᱱᱤᱴ ᱛᱮ ᱞᱤᱧ ᱪᱟᱵᱟᱭᱮᱫᱼᱟ᱾ ᱚᱱᱟ ᱛᱟᱦᱚᱞᱮ ᱚᱱᱟ ᱚᱞ ᱵᱤᱞᱟᱜ ᱠᱟᱹᱴᱤᱡ ᱵᱤᱱ ᱵᱷᱮᱡᱟᱭᱟ᱾ ᱵᱷᱮᱡᱟ ᱟᱹᱵᱤᱱ ᱠᱟᱱᱟᱞᱤᱧ, ᱚᱱᱟ ᱢᱮᱱᱟᱜᱼᱟ, ᱢᱮᱱᱟᱜᱼᱟ, ᱢᱮᱱᱟᱜᱼᱟ᱾ ᱦᱳᱣᱟᱴᱥᱮᱯ ᱞᱤᱧ ᱵᱷᱮᱡᱟ ᱟᱹᱵᱤᱱ ᱠᱟᱱᱟ᱾ ᱟᱞᱮ ᱯᱟᱦᱴᱟ ᱥᱮᱫ ᱠᱷᱚᱱ ᱡᱩᱫᱤ ᱡᱟᱦᱟᱱᱟᱜ ᱵᱟᱝ, ᱚᱱᱟ ᱚᱞ ᱟᱠᱟᱱᱟ, ᱟᱯᱮ ᱚᱸᱰᱮ ᱵᱟᱨᱤᱯᱚᱫᱟ ᱨᱮᱱ ᱛᱟᱯᱮ ᱡᱟᱦᱟᱸ ᱠᱚᱢᱤᱴᱤ ᱢᱮᱱᱟᱜ ᱠᱚᱣᱟ, ᱩᱱᱠᱩ ᱦᱚᱸ ᱚᱱᱟᱨᱮ ᱟᱠᱚ ᱠᱚ ᱵᱤᱨᱳᱫᱷ ᱨᱮ ᱯᱟᱨᱴᱤᱥᱤᱯᱮᱴ ᱫᱟᱲᱮᱭᱟᱜᱼᱟ ᱠᱚ, ᱪᱮ ᱚᱸᱰᱮ ᱦᱚᱸ ᱢᱤᱫᱴᱟᱝ ᱚᱞ ᱛᱚᱞ ᱠᱟᱛᱮ ᱟᱠᱚ ᱦᱚᱸ ᱚᱱᱛᱮ ᱟᱯᱮ ᱦᱚᱸᱯᱮ ᱮᱢ ᱫᱟᱲᱮᱭᱟᱜᱼᱟ᱾ ᱴᱷᱤᱠᱟ? ᱟᱨ ᱚᱱᱟ ᱨᱮᱱᱟᱜ ᱠᱚᱯᱤ ᱡᱟᱦᱟᱸ ᱠᱚ ᱚᱞ ᱟᱠᱟᱜᱼᱟ, ᱚᱱᱟ ᱠᱚᱯᱤ ᱟᱹᱞᱤᱧ ᱦᱳᱣᱟᱴᱥᱮᱯ ᱞᱤᱧ ᱵᱷᱮᱡᱟ ᱟᱵᱤᱱ ᱠᱷᱟᱱ, ᱛᱚ ᱢᱩᱪᱟᱹᱫ ᱱᱚᱣᱟ ᱫᱚ ᱱᱟᱜ ᱢᱩᱪᱟᱹᱫ ᱡᱟᱹᱯᱤᱫ ᱟᱞᱟᱝ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱜᱼᱟ, ᱛᱚ ᱢᱩᱪᱟᱹᱫ ᱨᱮ ᱱᱚᱣᱟ ᱠᱟᱱᱟ, ᱢᱩᱪᱟᱹᱫ ᱨᱮ ᱱᱚᱣᱟ ᱠᱟᱛᱷᱟ ᱞᱤᱧ ᱞᱟᱹᱭ ᱟᱹᱵᱤᱱ ᱠᱟᱱᱟ, ᱵᱟᱦᱟᱫᱩᱨ ᱥᱚᱨᱮᱱ ᱫᱚ ᱛᱮᱦᱮᱧ ᱟᱹᱵᱤᱱ ᱠᱟᱛᱷᱟᱧ ᱢᱮᱛᱟ ᱵᱤᱱ ᱠᱟᱱᱟ, ᱱᱚᱣᱟ ᱥᱤᱥᱴᱮᱢ ᱠᱟᱛᱷᱟ ᱡᱟᱦᱟᱸ ᱞᱤᱧ ᱢᱮᱱ ᱠᱮᱜᱼᱟ ᱪᱮ, ᱥᱤᱥᱴᱮᱢ ᱛᱟᱞᱟᱨᱮ ᱛᱟᱦᱮᱸ ᱠᱟᱛᱮ ᱮ ᱠᱟᱹᱢᱤᱭᱟ, ᱟᱨ ᱥᱤᱥᱴᱮᱢ ᱨᱮ ᱡᱟᱦᱟᱸᱭ ᱠᱟᱹᱢᱤᱭᱟ, ᱥᱤᱥᱴᱮᱢ ᱨᱮᱱᱟᱜ ᱡᱟᱦᱟᱸ ᱥᱟᱶᱛᱟ ᱨᱮᱱᱟᱜ ᱠᱟᱹᱢᱤ ᱠᱚ ᱥᱩᱥᱟᱹᱨᱚᱜ ᱠᱟᱱᱟ ᱥᱤᱥᱴᱮᱢ ᱛᱮ, ᱩᱱᱠᱩ ᱫᱚ ᱥᱟᱶᱛᱟ ᱥᱩᱥᱟᱹᱨᱤᱭᱟᱹ ᱢᱮᱱᱛᱮ ᱧᱮᱞ ᱠᱚᱣᱟᱭ᱾ ᱡᱟᱦᱟᱸᱭ ᱠᱚ ᱥᱤᱥᱴᱮᱢ ᱵᱷᱤᱛᱤᱨ ᱨᱮ ᱥᱤᱥᱴᱮᱢ ᱨᱮᱱᱟᱜ ᱵᱟᱹᱲᱤᱡ ᱠᱚ ᱠᱟᱹᱢᱤᱭᱮᱫᱼᱟ, ᱡᱟᱦᱟᱸ ᱠᱚ ᱟᱹᱰᱤ ᱚᱱᱮ ᱱᱟᱦᱟᱜ ᱰᱟᱸᱰᱚᱢ ᱵᱟᱨᱚᱱ ᱠᱟᱛᱮᱫ ᱦᱚᱲ ᱠᱚ ᱵᱷᱤᱱᱟᱹᱭᱮᱫ ᱠᱚᱣᱟ, ᱞᱟᱠᱷ ᱞᱟᱠᱷ ᱠᱚ ᱰᱟᱸᱰᱚᱢᱮᱫ ᱠᱚᱣᱟ, ᱚᱱᱟ ᱵᱤᱪᱟᱹᱨ ᱧᱩᱛᱩᱢ ᱛᱮ ᱦᱚᱲ ᱠᱚ ᱨᱮᱯᱮᱫ ᱠᱚᱣᱟ, ᱱᱚᱜᱼᱚ ᱱᱚᱝᱠᱟᱱᱟᱜ ᱡᱟᱦᱟᱸ ᱦᱩᱭᱩᱜ ᱠᱟᱱᱟ, ᱫᱟᱞ ᱛᱚᱞᱮᱫ ᱠᱚᱣᱟ ᱠᱚ, ᱡᱟᱦᱟᱸ ᱠᱚ ᱥᱤᱥᱴᱮᱢ ᱵᱟᱦᱨᱮ ᱨᱮᱠᱚ ᱠᱟᱹᱢᱤ ᱠᱟᱱᱟ, ᱥᱤᱥᱴᱮᱢ ᱵᱟᱹᱲᱤᱡ ᱠᱚ ᱠᱟᱹᱢᱤᱭᱮᱫᱼᱟ, ᱩᱱᱠᱩ ᱫᱚ ᱥᱟᱶᱛᱟ ᱨᱤᱱ ᱜᱟᱸᱰᱟᱨ ᱢᱮᱱᱛᱮ ᱵᱟᱦᱟᱫᱩᱨ ᱥᱚᱨᱮᱱᱮ ᱧᱮᱞ ᱠᱚᱣᱟ᱾ ᱟᱨ ᱡᱟᱦᱟᱸᱭ ᱠᱚ ᱟᱵᱚ ᱥᱟᱱᱛᱟᱲ ᱥᱟᱶᱛᱟ ᱨᱮᱱᱟᱝ ᱵᱟᱹᱲᱤᱡ ᱠᱚ ᱠᱟᱹᱢᱤᱭᱮᱫᱼᱟ, ᱱᱚᱜᱼᱚ ᱱᱚᱝᱠᱟ ᱥᱟᱱᱛᱟᱲ ᱥᱟᱶᱛᱟ ᱨᱤᱱ ᱵᱟᱦᱨᱮ ᱨᱤᱱ ᱦᱚᱲ, ᱡᱟᱦᱟᱸᱭ ᱟᱵᱚ ᱥᱟᱱᱛᱟᱲ ᱥᱟᱶᱛᱟ ᱨᱮᱱᱟᱜ ᱵᱟᱹᱲᱤᱡ ᱠᱚ ᱠᱟᱹᱢᱤᱭᱮᱫᱼᱟ, ᱚᱱᱮ ᱡᱟᱦᱟᱸ ᱞᱮᱠᱟ ᱥᱩᱱᱟᱹᱢᱩᱦᱤ ᱜᱷᱟᱴ ᱨᱮ ᱡᱟᱦᱟᱸ ᱠᱚ ᱠᱟᱹᱢᱤ ᱠᱟᱱᱟ, ᱟᱸᱡᱚᱢ ᱵᱤᱱ, ᱟᱸᱡᱚᱢ, ᱦᱟᱯᱮ, ᱦᱟᱯᱮ, ᱦᱟᱯᱮ᱾ ᱟᱸᱡᱚᱢ ᱵᱤᱱ, ᱚᱱᱟ ᱞᱤᱧ ᱮᱢᱟ ᱵᱤᱱ ᱠᱟᱱᱟ ᱥᱮ, ᱟᱹᱞᱤᱧᱟᱜ ᱢᱩᱪᱟᱹᱫ ᱠᱟᱛᱷᱟ ᱟᱸᱡᱚᱢ ᱵᱤᱱ᱾ ᱱᱚᱣᱟ ᱟᱵᱚ ᱡᱟᱦᱟᱸ ᱥᱟᱶᱛᱟ ᱵᱟᱨᱦᱮ ᱨᱤᱱ ᱦᱚᱲ ᱠᱟᱱᱟ ᱠᱚ, ᱡᱟᱦᱟᱸᱭ ᱠᱚ ᱵᱟᱨᱦᱮ ᱨᱤᱱ ᱦᱚᱲ ᱟᱵᱚ ᱥᱟᱶᱛᱟ ᱵᱤᱨᱩᱫᱷ ᱛᱮᱠᱚ ᱠᱟᱹᱢᱤᱭᱮᱫᱼᱟ, ᱩᱱᱠᱩ ᱫᱚ ᱥᱟᱶᱛᱟ ᱨᱤᱱ ᱵᱟᱹᱭᱨᱤ ᱢᱮᱱᱛᱮ ᱵᱷᱟᱹᱵᱤ ᱠᱟᱛᱮ ᱩᱱᱠᱩ ᱥᱟᱞᱟᱜ ᱫᱚ, ᱩᱱᱠᱩ ᱥᱟᱶ ᱫᱚᱭ ᱦᱩᱞᱟ᱾ ᱛᱮᱦᱮᱧ ᱱᱚᱣᱟ ᱠᱟᱛᱷᱟᱭ ᱞᱟᱹᱭᱟᱫ ᱵᱤᱱᱟ᱾ ᱟᱨ ᱛᱮᱦᱮᱧ ᱫᱚ ᱱᱚᱝᱠᱟ ᱜᱮ, ᱱᱤᱱᱟᱹᱜ ᱜᱮᱞᱟᱝ ᱜᱟᱞᱢᱟᱨᱟᱣᱟ᱾ ᱢᱟ ᱛᱚᱵᱮ ᱡᱚᱦᱟᱨ᱾ ᱟᱨ ᱟᱹᱵᱤᱱ ᱦᱟᱸᱜ ᱚᱱᱟ ᱦᱳᱣᱟᱴᱥᱮᱯ ᱛᱮᱞᱤᱧ ᱵᱷᱮᱡᱟ ᱟᱹᱵᱤᱱ ᱠᱟᱱᱟ᱾ ᱢᱟ ᱥᱟᱹᱜᱩᱱ ᱡᱚᱦᱟᱨ᱾ Good night, sweet dreams. ᱧᱮᱞ ᱡᱚᱝ ᱯᱮ ᱫᱤᱥᱚᱢ ᱯᱟᱨᱜᱟᱱᱟ, ᱧᱮᱞ ᱡᱚᱝ ᱯᱮ ᱢᱟᱹᱡᱷᱤ᱾ ᱟᱜᱟᱢ ᱫᱟᱨᱟᱢ ᱡᱟᱹᱛᱤ ᱞᱟᱹᱜᱤᱫ ᱪᱮᱫ ᱯᱮ ᱨᱤᱠᱟᱹᱭᱮᱫ ᱠᱟᱱ? ᱟᱜᱟᱢ ᱫᱟᱨᱟᱢ ᱡᱟᱹᱛᱤ ᱞᱟᱹᱜᱤᱫ ᱪᱮᱫ ᱯᱮ ᱨᱤᱠᱟᱹᱭᱮᱫ ᱠᱟᱱ?